ᱮ ᱥᱟᱨ, ᱵᱟᱜᱟᱜ ᱟᱞᱟᱝ᱾ ᱵᱟᱜᱟᱜ ᱟᱞᱟᱝ? ᱭᱟ, ᱦᱳᱭ, ᱵᱟᱜᱟᱣ ᱫᱚᱞᱟᱝ ᱵᱟᱜᱟᱜᱼᱟ᱾ ᱪᱮᱫ ᱤᱧ ᱞᱟᱹᱭ ᱛᱟᱦᱮᱸᱫ ᱢᱟᱥᱮ, ᱦᱳᱭ᱾ ᱭᱟ, ᱜᱚᱭᱴᱷᱟ ᱡᱮ ᱩᱱᱟᱹᱜ ᱦᱟᱨᱠᱮᱛ ᱛᱮᱞᱟᱝ ᱦᱟᱞᱟᱝ ᱟᱠᱟᱜᱼᱟ, ᱦᱟᱱᱟ ᱞᱟᱸᱰᱟ ᱪᱚᱴ ᱠᱚᱨᱮᱢ ᱠᱟᱰᱟ ᱦᱚᱪᱚ ᱞᱤᱫᱤᱧᱟ᱾ ᱚᱱᱟ ᱠᱷᱟᱹᱛᱤᱨ ᱟᱫᱚᱧ ᱞᱟᱹᱭᱮᱫ ᱛᱟᱦᱮᱸᱫ, ᱟᱨ 200 ᱜᱟᱱ ᱠᱚᱭ ᱛᱟᱨᱟ ᱠᱤᱱᱟ᱾ ᱦᱚᱸ, ᱟᱹᱞᱤᱧ 200 ᱜᱟᱱ ᱫᱚᱞᱤᱧ ᱮᱢᱚᱜ ᱩᱛᱟᱹᱨᱟᱜ ᱜᱮᱭᱟ᱾ ᱪᱮᱫᱟᱜ ᱥᱮ ᱟᱹᱰᱤ ᱫᱤᱱ ᱯᱚᱨᱮ ᱢᱟᱱᱮ ᱜᱚᱭᱴᱷᱟ ᱵᱤᱱ ᱟᱹᱜᱩ ᱟᱠᱟᱫ ᱞᱤᱧᱟ ᱦᱟᱞᱟᱝ ᱦᱟᱞᱟᱝ ᱠᱟᱛᱮᱫ, ᱚᱱᱟ ᱦᱚᱸ ᱮᱢᱚᱜ ᱜᱮᱭᱟᱞᱤᱧ᱾ ᱵᱟᱝ, ᱟᱫᱚ ᱵᱟᱹᱞᱤᱧ ᱞᱟᱹᱭᱮᱜᱼᱟ, ᱮᱢᱚᱜ ᱜᱮᱭᱟᱞᱤᱧ ᱢᱟᱱᱮ ᱮᱢᱚᱜ ᱜᱮᱭᱟᱞᱤᱧ᱾ ᱟᱨ ᱟᱞᱮ ᱥᱮᱫ ᱫᱚ ᱜᱚᱭᱴᱷᱟ ᱵᱟᱹᱪᱩᱜ ᱟᱹᱱᱤᱡ᱾ ᱮ ᱵᱟᱹᱦᱩ ᱭᱳ, ᱪᱟ ᱠᱚᱵᱤᱱ ᱤᱥᱤᱱ ᱟᱠᱟᱫ ᱛᱮ ᱱᱚᱰᱮ ᱵᱤᱱ ᱫᱩᱲᱩᱵ ᱟᱠᱟᱱᱟ᱾ ᱫᱩ ᱟᱹᱜᱩ ᱟᱹᱞᱤᱧ ᱵᱤᱱ ᱠᱟᱹᱴᱤᱡ ᱞᱤᱧ ᱧᱩ ᱞᱮᱜᱮ᱾ ᱮ ᱵᱟ, ᱪᱟ ᱠᱚᱫᱚ ᱵᱟᱹᱞᱤᱧ ᱞᱚᱞᱚ ᱟᱠᱟᱫ᱾ ᱢᱟ, ᱮᱱᱟᱝ ᱞᱤᱧ ᱞᱟᱹᱭ ᱦᱚᱴᱚᱣᱟᱫ ᱵᱤᱱ ᱫᱚ ᱵᱟᱹᱦᱩ ᱭᱳ, ᱟᱫᱚ ᱱᱤᱛ ᱦᱚᱸ ᱵᱟᱹᱵᱤᱱ ᱞᱚᱞᱚ ᱟᱠᱟᱫ᱾ ᱮ ᱵᱟ, ᱵᱟᱹᱞᱤᱧ ᱞᱚᱞᱚ ᱟᱠᱟᱫ, ᱪᱮᱫ ᱛᱮᱞᱤᱧ ᱞᱚᱞᱚᱭᱟ? ᱟᱫᱚ ᱜᱮᱥ ᱫᱚ ᱵᱟᱹᱪᱩᱜ ᱟᱹᱱᱤᱡ? ᱜᱮᱥ ᱠᱚᱫᱚ ᱪᱟᱵᱟ ᱟᱠᱟᱱᱟ, ᱚᱱᱟ ᱠᱷᱟᱹᱛᱤᱨ ᱛᱮᱜᱮ ᱵᱟᱹᱞᱤᱧ ᱞᱚᱞᱚ ᱞᱮᱭᱟ, ᱵᱟᱠᱷᱟᱱ ᱫᱚᱞᱤᱧ ᱞᱚᱞᱚ ᱠᱮᱭᱟ ᱩᱱᱟᱹᱝ ᱮᱱᱟᱝ᱾ ᱟᱫᱚ ᱦᱚᱯᱚᱱᱤᱧ ᱫᱚ? ᱚᱠᱟ ᱫᱚᱠᱟᱱ ᱨᱮ ᱪᱟᱞᱟᱣ ᱟᱠᱟᱱᱟᱭ, ᱱᱮ ᱥᱮᱛᱟᱜ ᱨᱮ ᱱᱤᱛᱚᱜ ᱟᱹᱣᱨᱤ ᱦᱤᱡᱩᱜᱼᱟ᱾ ᱮ ᱵᱟᱹᱦᱩ ᱭᱳ, ᱟᱫᱚ ᱥᱟᱦᱟᱱ ᱛᱟᱹᱱᱤᱡ ᱛᱮ ᱵᱟᱹᱵᱤᱱ ᱪᱚᱸᱫᱟ ᱞᱮᱭᱟ? ᱮ ᱵᱟ, ᱥᱟᱦᱟᱱ ᱛᱟᱹᱱᱤᱡ ᱛᱮᱞᱤᱧ ᱪᱚᱸᱫᱟᱭᱟ, ᱥᱟᱦᱟᱱ ᱫᱚ ᱢᱮᱱᱟᱜ ᱟᱠᱟᱫ ᱵᱟ, ᱪᱚᱸᱫᱟᱭᱟᱞᱤᱧ᱾ ᱦᱚᱯᱚᱱ ᱢᱮ ᱢᱟ ᱚᱠᱟᱭᱮᱱᱟ ᱛᱟ, ᱜᱮᱥ ᱴᱟᱝᱠᱤ ᱵᱚᱫᱚᱞ ᱟᱹᱜᱩ ᱠᱮᱭᱟ ᱩᱱᱟᱹᱝ᱾ ᱱᱩᱭ ᱠᱚᱲᱟ ᱜᱤᱫᱽᱨᱟᱹ ᱦᱚᱸ ᱮᱱᱟᱝ ᱨᱮ ᱩᱰᱩᱠ ᱠᱟᱱᱟᱭ, ᱱᱤᱛ ᱦᱚᱸ ᱫᱮᱠᱷᱟ ᱵᱟᱹᱪᱩᱜ ᱛᱟᱭᱟ᱾ ᱵᱟᱯᱞᱟ ᱠᱟᱛᱮ ᱦᱚᱸ ᱢᱤᱫᱴᱮᱱ ᱫᱟᱭᱤᱛᱛᱚ ᱵᱟᱹᱪᱩᱜ ᱛᱟᱭᱟ ᱡᱮ ᱵᱟᱹᱦᱩ ᱪᱮᱫ ᱞᱮᱠᱟ ᱨᱮ ᱫᱟᱠᱟ ᱩᱛᱩ ᱤᱥᱤᱱ ᱵᱟᱥᱟᱝᱟ, ᱜᱮᱥ ᱱᱚᱛᱮ ᱪᱟᱵᱟ ᱟᱠᱟᱱᱟ, ᱚᱱᱟ ᱠᱚ ᱯᱮᱨᱮᱡ ᱟᱹᱜᱩ ᱵᱟᱝᱛᱮ ᱰᱟᱺᱜᱩᱣᱟᱹ ᱠᱚᱲᱟ ᱞᱮᱠᱟᱭ ᱫᱟᱬᱟᱱ ᱠᱟᱱᱟ᱾ ᱮ ᱵᱟ, ᱦᱳᱭ, ᱦᱮᱡ ᱞᱮᱱ ᱜᱮ, ᱛᱟᱨᱯᱚᱨᱮ ᱱᱟᱜ ᱜᱮᱥ ᱮ ᱵᱚᱫᱚᱞ ᱟᱹᱜᱩᱭᱟ, ᱛᱟᱨᱯᱚᱨᱮ ᱞᱤᱧ ᱪᱚᱸᱫᱟᱭᱟ᱾ ᱤᱧ ᱠᱚᱫᱚ ᱪᱩᱞᱦᱟᱹ ᱠᱚᱨᱮ ᱠᱚᱫᱚ ᱵᱟᱹᱧ ᱪᱚᱸᱫᱟ ᱫᱟᱲᱮᱭᱟᱜᱼᱟ, ᱥᱟᱦᱟᱱ ᱦᱚᱸ ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ, ᱨᱮᱸᱜᱮᱡ ᱛᱮᱜᱮ ᱱᱚᱝᱠᱟ ᱜᱮᱵᱚᱱ ᱛᱟᱦᱮᱱᱟ᱾ ᱛᱤᱨᱮ ᱦᱤᱡᱩᱜ ᱠᱟᱱᱟᱭ ᱦᱟᱯᱮ, ᱩᱱᱤ ᱜᱮᱵᱚᱱ ᱛᱟᱺᱜᱤ ᱞᱮᱜᱮ᱾ ᱟᱢ ᱫᱚ ᱟᱫᱚ ᱜᱮᱥ ᱴᱟᱝᱠᱤ ᱟᱹᱜᱩ ᱫᱚ ᱵᱟᱢ ᱪᱟᱞᱟᱣ ᱠᱟᱱᱟ ᱥᱮ? ᱵᱟᱹᱧ ᱪᱟᱞᱟᱣ ᱠᱟᱱᱟ ᱜᱮᱥ ᱴᱟᱝᱠᱤ ᱟᱹᱜᱩ ᱫᱚ᱾ ᱢᱟᱥᱮ, ᱤᱧᱤᱧ ᱞᱟᱹᱭ ᱠᱮᱫ ᱫᱚ ᱟᱢ ᱫᱚ ᱜᱮᱥ ᱴᱟᱝᱠᱤ ᱟᱹᱜᱩᱢ ᱪᱟᱞᱟᱣ ᱠᱟᱱᱟ᱾ ᱜᱮᱥ ᱴᱟᱝᱠᱤ ᱟᱹᱜᱩᱧ ᱪᱟᱞᱟᱜᱼᱟ? ᱟᱢ ᱫᱚ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱭᱟ, ᱱᱮᱛᱟᱨ ᱫᱚ ᱢᱟᱲᱟᱝ ᱨᱮᱠᱚ ᱵᱩᱠᱤᱝ ᱠᱟᱜ ᱠᱟᱱᱟ ᱟᱨ ᱱᱚᱝᱠᱟ ᱪᱟᱞᱟᱣ ᱠᱟᱛᱮ ᱫᱚ ᱵᱟᱝ ᱧᱟᱢᱚᱜ ᱠᱟᱱᱟ, ᱵᱩᱡᱷᱟᱹᱣ ᱠᱮᱜᱼᱟᱢ? ᱟᱫᱚ ᱪᱤᱠᱟᱹ ᱛᱮᱞᱟᱝ ᱟᱹᱜᱩᱭᱟ? ᱭᱟ, ᱪᱤᱠᱟᱹ ᱛᱮᱞᱟᱝ ᱟᱹᱜᱩᱭᱟ? ᱭᱟ, ᱯᱷᱳᱱ ᱠᱩᱧ ᱵᱟᱹᱜᱤ ᱦᱚᱴᱚᱣᱟᱜ ᱢᱮ ᱛᱟᱦᱮᱸᱫ ᱫᱚ, ᱟᱫᱚ ᱵᱟᱢ ᱵᱩᱠᱤᱝ ᱠᱟᱜ ᱟᱢ ᱫᱚ? ᱵᱩᱠᱤᱝ ᱵᱟ? ᱦᱳᱭ᱾ ᱮ ᱜᱚ, ᱵᱩᱠᱤᱝ ᱫᱩᱧ ᱵᱩᱠᱤᱝᱟ ᱢᱮᱱᱛᱮ ᱪᱤᱱᱛᱟᱹ ᱵᱟᱲᱟ ᱠᱮᱜᱼᱟ, ᱚᱠᱟ ᱠᱷᱚᱱᱤᱧ ᱵᱩᱠᱤᱝᱟ? ᱯᱷᱞᱤᱯᱠᱟᱨᱴ ᱠᱷᱚᱱᱤᱧ ᱵᱩᱠᱤᱝᱟ, ᱥᱮ ᱮᱢᱟᱡᱚᱱ ᱠᱷᱚᱱᱤᱧ ᱵᱩᱠᱤᱝᱟ, ᱥᱮ ᱢᱮᱥᱳ ᱠᱷᱚᱱᱤᱧ ᱵᱩᱠᱤᱝᱟ? ᱟᱢ ᱫᱚ ᱦᱮᱸᱛᱮ ᱜᱚ, ᱪᱮᱫ ᱤᱧ ᱞᱟᱹᱭᱟᱢᱟ, ᱟᱢ ᱫᱚᱢ ᱵᱩᱠᱤᱝ ᱞᱟᱹᱜᱤᱫ ᱥᱮᱢ ᱚᱰᱟᱨ ᱞᱟᱹᱜᱤᱫ ᱞᱟᱹᱭ ᱢᱮᱥᱮ? ᱮ ᱜᱚ, ᱪᱮᱫ ᱞᱮᱠᱟᱛᱮ ᱦᱤᱡᱩᱜᱼᱟ ᱚᱱᱟᱜᱤᱧ ᱪᱤᱠᱟᱹ ᱠᱮᱭᱟ ᱦᱩᱱᱟᱹᱝ᱾ ᱚᱱᱟᱜᱮᱢ ᱪᱤᱠᱟᱹ ᱠᱮᱭᱟ ᱦᱩᱱᱟᱹᱝ᱾ ᱮ ᱜᱚ, ᱟᱫᱚ ᱩᱱᱫᱤᱱ ᱢᱟᱠᱚ ᱞᱟᱫᱮ ᱤᱫᱤᱭᱟ, ᱞᱟᱫᱮ ᱟᱹᱜᱩᱭᱟ ᱠᱚ᱾ ᱭᱟ, ᱦᱳᱭ, ᱚᱱᱟ ᱫᱚ ᱩᱱᱫᱤᱱ ᱨᱮ ᱛᱟᱦᱮᱸ ᱞᱮᱱᱟ᱾ ᱭᱟ, ᱱᱮᱛᱟᱨ ᱫᱚ ᱡᱩᱜᱽ ᱦᱚᱸ ᱵᱚᱫᱚᱞ ᱤᱫᱤᱜ ᱠᱟᱱ ᱫᱚ, ᱵᱩᱡᱷᱟᱹᱣ ᱠᱮᱜᱼᱟᱢ? ᱮ ᱜᱚ, ᱢᱟᱥᱮ ᱟᱢ ᱫᱚ ᱛᱤᱨᱮ ᱟᱫᱚ ᱛᱮᱦᱮᱧ ᱫᱚ ᱨᱮᱸᱜᱮᱡ ᱛᱮᱜᱮ ᱵᱚᱱ ᱛᱟᱦᱮᱱᱟ ᱥᱮ? ᱵᱷᱮᱡᱟᱭᱟᱭ, ᱛᱟᱨᱯᱚᱨᱮ ᱟᱨᱦᱚᱸ ᱟᱢᱮᱢ ᱵᱷᱮᱡᱟᱭᱟ, ᱚᱱᱠᱟ ᱛᱮᱢᱟ᱾ ᱭᱟ ᱦᱳᱭ, ᱟᱫᱚ ᱤᱱᱠᱟᱹ ᱫᱚ ᱛᱟᱺᱜᱤ ᱦᱩᱭᱩᱜ ᱜᱮᱭᱟ᱾ ᱟᱢ ᱡᱮᱢ ᱧᱮᱞᱮᱫ ᱛᱟᱦᱮᱱ ᱡᱮ ᱜᱮᱥ ᱪᱟᱵᱟᱜ ᱠᱟᱱᱟ, ᱟᱫᱚ ᱢᱟᱲᱟᱝ ᱨᱮᱫᱚ ᱵᱟᱢ ᱞᱟᱹᱭ ᱫᱟᱲᱮᱭᱟᱜ ᱠᱟᱱᱟ? ᱢᱟᱲᱟᱝ ᱨᱮᱞᱟᱝ ᱵᱩᱠᱤᱝ ᱠᱮᱭᱟ, ᱵᱟᱠᱷᱟᱱ ᱱᱮᱛᱮ ᱥᱮᱴᱮᱨ ᱠᱚᱜᱼᱟ ᱯᱟᱨᱟ᱾ ᱟᱢᱟᱜ ᱱᱤᱛᱚᱜ ᱪᱟᱵᱟ ᱟᱠᱟᱱᱟ, ᱱᱤᱛᱚᱜ ᱮᱢ ᱞᱟᱹᱭᱟᱹᱧ ᱠᱟᱱᱟ ᱫᱩ ᱪᱟᱞᱟᱜ ᱛᱮ ᱟᱹᱜᱩᱭ ᱢᱮ, ᱚᱱᱠᱟ ᱫᱚ ᱜᱟᱱᱚᱜᱼᱟ? ᱟᱨ ᱟᱢᱤᱧ ᱞᱟᱹᱭ ᱦᱚᱴᱚᱣᱟᱜ ᱢᱮ ᱛᱟᱦᱮᱸᱫ ᱡᱮ ᱟᱢ ᱚᱱᱟ ᱵᱩᱠᱤᱝ ᱦᱟᱛᱟᱲ ᱠᱟᱜ ᱛᱟᱞᱟᱝ ᱢᱮ, ᱟᱢᱟᱜ ᱵᱟᱝᱟ, ᱟᱢᱟᱜ ᱟᱹᱰᱤ ᱛᱷᱩᱢᱵᱽᱞᱤ ᱜᱮ ᱛᱟᱞᱟᱝ ᱫᱚ, ᱪᱮᱫ ᱤᱧ ᱞᱟᱹᱭᱟᱢᱟ? ᱦᱮᱸ ᱜᱚ, ᱚᱱᱟ OTP ᱨᱮᱫᱚ ᱵᱟᱹᱧ ᱵᱚᱞᱚ ᱞᱮᱱᱟ, ᱯᱷᱤᱞᱤᱯᱠᱟᱨᱴ ᱨᱤᱧ ᱵᱚᱞᱚ ᱞᱮᱱᱟ᱾ ᱯᱷᱤᱞᱤᱯᱠᱟᱨᱴ ᱨᱮᱢ ᱵᱚᱞᱚ ᱞᱮᱱᱟ᱾ ᱟᱪᱪᱷᱟ ᱴᱷᱤᱠ ᱜᱮᱭᱟ, ᱡᱟᱦᱟᱸ ᱠᱟᱨᱰ ᱨᱮᱜᱮᱢ ᱵᱚᱞᱚ ᱞᱮᱱ ᱵᱩᱡᱷᱟᱹᱣ ᱠᱮᱜᱼᱟᱢ, ᱪᱮᱫ ᱤᱧ ᱞᱟᱹᱭᱟ ᱢᱟᱥᱮ? ᱚᱱᱟ ᱛᱤᱱᱟᱹᱜ ᱥᱟᱦᱟᱱ ᱢᱮᱱᱟᱜ ᱟᱠᱟᱫ, ᱚᱱᱟ ᱡᱷᱟᱹᱱᱴᱤ ᱫᱚ ᱟᱞᱚᱢ ᱨᱟᱹᱯᱩᱫᱟ, ᱵᱩᱡᱷᱟᱹᱣ ᱠᱮᱫᱟᱢ? ᱡᱷᱟᱹᱱᱴᱤ ᱥᱟᱦᱟᱱ ᱫᱚ ᱟᱞᱚᱢ ᱨᱟᱹᱯᱩᱫᱟ, ᱪᱮᱫᱟᱜ ᱥᱮ ᱡᱷᱟᱹᱱᱴᱤ ᱫᱚ ᱢᱩᱞᱤᱭᱟᱹ ᱠᱟᱛᱮ ᱞᱟᱝ ᱮᱴᱮᱫ ᱦᱚᱪᱚ ᱟᱠᱟᱫ ᱠᱚᱣᱟ᱾ ᱟᱹᱰᱤ ᱡᱷᱟᱹᱱᱴᱤ ᱨᱟᱹᱯᱩᱫ ᱞᱮᱠᱷᱟᱱ ᱫᱚ ᱵᱟᱝ ᱜᱟᱱᱚᱜᱼᱟ᱾ ᱚᱱᱟ ᱡᱟᱦᱟᱸ ᱠᱚᱨᱮᱱᱟᱜ ᱜᱮ ᱥᱟᱦᱟᱱ ᱟᱹᱜᱩ ᱠᱟᱛᱮ ᱛᱮᱦᱮᱧ ᱛᱮ ᱫᱟᱠᱟ ᱪᱚᱸᱫᱟ ᱦᱟᱛᱟᱲ ᱢᱮ, ᱜᱟᱯᱟ ᱛᱮ ᱱᱟᱯᱟᱭ ᱛᱮ ᱵᱩᱠᱤᱝ ᱦᱩᱭ ᱞᱮᱱᱠᱷᱟᱱ ᱚᱱᱟ ᱪᱟᱞᱟᱣ ᱦᱩᱭᱩᱜᱼᱟ ᱟᱹᱜᱩ, ᱵᱩᱡᱷᱟᱹᱣ ᱠᱮᱫᱟᱢ? ᱮ ᱜᱚ, ᱦᱚᱸ᱾ ᱥᱟᱦᱟᱱ ᱠᱚᱢᱟ ᱱᱚᱣᱟ ᱠᱚᱨᱮ ᱫᱚ ᱵᱟᱲᱜᱮ ᱫᱷᱟᱨᱮ ᱫᱚ ᱵᱟᱹᱱᱩᱜ ᱟᱱᱟ, ᱯᱩᱨᱟᱹ ᱨᱚᱦᱚᱲ ᱠᱟᱱᱟ, ᱚᱱᱟ ᱚᱨ ᱛᱩᱫ ᱟᱹᱧ ᱢᱮ, ᱟᱹᱜᱩᱭᱟ ᱪᱚᱞᱚ᱾ ᱚᱦᱚ, ᱯᱩᱨᱟᱹ ᱨᱚᱦᱚᱲ ᱠᱟᱱᱟ, ᱚᱱᱟᱧ ᱚᱨ ᱛᱩᱫ ᱟᱢᱟ ᱵᱟ? ᱦᱳᱭ, ᱚᱱᱟ ᱛᱮᱧ ᱪᱚᱸᱫᱟᱭᱟ, ᱟᱫᱚ ᱩᱯᱟᱹᱭ ᱵᱟᱹᱪᱩᱜ᱾ ᱚᱱᱟ ᱛᱮᱢ ᱪᱚᱸᱫᱟᱭᱟ ᱵᱟ? ᱟᱪᱪᱷᱟ, ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱟᱯᱮ ᱫᱟᱜ ᱠᱟᱹᱴᱤᱡ ᱧᱩ ᱛᱚᱨᱟ ᱞᱮᱜᱮ, ᱤᱱᱟᱹ ᱯᱚᱨᱮ ᱚᱨ ᱛᱩᱫ ᱟᱢᱟ ᱟᱫᱚ᱾ ᱵᱩᱡᱷᱟᱹᱣ ᱠᱮᱜᱼᱟᱢ ᱥᱩᱠᱫᱟᱹ? ᱤᱧ ᱞᱟᱹᱭ, ᱱᱩᱭ ᱥᱟᱲᱟ ᱫᱚ ᱦᱮᱛᱤᱭᱟ ᱥᱩᱠᱫᱟᱹ᱾ ᱦᱚᱸ᱾ ᱟᱢ ᱫᱚ ᱱᱚᱣᱟ ᱫᱚ ᱱᱟᱜ ᱪᱮᱫ ᱛᱟᱲᱟᱢ ᱛᱟᱢ? ᱭᱟ, ᱢᱟᱹᱭᱡᱩ ᱞᱮᱠᱟ ᱪᱷᱮᱢᱮᱠ ᱪᱷᱮᱢᱮᱠ ᱥᱟᱹᱲᱤᱢ ᱵᱟᱸᱫᱮ ᱟᱠᱟᱫ ᱞᱮᱠᱟ ᱠᱷᱟᱹᱞᱤᱢ ᱛᱟᱲᱟᱢ ᱟᱹᱜᱩᱭᱮᱫᱼᱟ᱾ ᱭᱟ, ᱯᱷᱩᱨᱛᱤ ᱧᱚᱜ ᱛᱟᱲᱟᱢ ᱢᱮ, ᱞᱚᱜᱚᱱ ᱧᱚᱜ ᱞᱟᱝ ᱥᱮᱴᱮᱨ ᱛᱮ ᱞᱚᱜᱚᱱ ᱧᱚᱜ ᱞᱟᱝ ᱮᱢᱟ ᱠᱚᱫᱚ᱾ ᱭᱟ, ᱱᱚᱜᱼᱚᱭ ᱤᱧ ᱛᱟᱲᱟᱢ ᱟᱠᱟᱫ ᱜᱮᱫᱚ, ᱟᱫᱚᱢ ᱜᱚᱜ ᱦᱚᱪᱚ ᱠᱟᱹᱫᱤᱧᱟ, ᱛᱤᱱ ᱞᱚᱜᱚᱱᱤᱧ ᱛᱟᱲᱟᱢ ᱫᱟ? ᱜᱚᱜ, ᱱᱤᱱᱟᱹᱜ ᱜᱚᱜ ᱛᱮᱜᱮ ᱚᱱᱠᱟ ᱪᱷᱮᱢᱮᱠ ᱪᱷᱮᱢᱮᱠ ᱮᱢ ᱛᱟᱲᱟᱢ ᱟᱠᱟᱫ᱾ ᱡᱟᱦᱟᱸᱧ ᱯᱚᱨᱚᱠᱮᱭᱟ ᱛᱚ ᱵᱚᱲᱚ ᱥᱚᱨᱤ ᱜᱚᱞᱟ ᱱᱟᱦᱤ᱾ ᱟᱫᱚ ᱟᱢ ᱫᱚ ᱵᱚᱫᱚᱞ ᱦᱩᱭᱩᱜᱼᱟ, ᱵᱟᱢ ᱞᱟᱥᱴᱤᱝᱚᱜᱼᱟ, ᱟᱢ ᱫᱚ ᱮᱠᱥᱯᱟᱭᱟᱨ ᱮᱱᱟᱢ᱾ ᱭᱟ, ᱢᱚᱴᱟ ᱧᱮᱞᱛᱮ ᱤᱧᱟᱹᱜ ᱴᱤᱢ ᱨᱮ ᱵᱷᱩᱨᱛᱤ ᱠᱮᱫ ᱢᱮᱭᱟ ᱱᱚᱣᱟ ᱠᱚ ᱜᱚᱜ ᱠᱷᱟᱹᱛᱤᱨ, ᱢᱮᱱᱠᱷᱟᱱ ᱛᱟᱜᱽᱲᱟ ᱜᱮᱢ ᱧᱮᱞᱚᱜ ᱠᱟᱱᱟ ᱧᱮᱞᱛᱮ, ᱠᱤᱱᱛᱩ ᱫᱟᱲᱮ ᱫᱚ ᱵᱟᱹᱱᱩᱜ ᱛᱟᱢᱟ᱾ ᱟᱢ ᱫᱚ ᱵᱚᱫᱚᱞ ᱦᱩᱭᱩᱜᱼᱟ, ᱛᱟᱲᱟᱢ ᱢᱤᱫᱴᱟᱝ ᱵᱟᱢ ᱫᱟᱲᱮᱭᱟᱜ ᱠᱟᱱᱟ᱾ ᱚᱱᱟ ᱛᱮ ᱞᱟᱹᱭᱟᱫ ᱢᱮᱭᱟ ᱥᱮ, ᱚᱱᱟ ᱪᱚᱠᱚᱨ 5 ᱴᱟᱠᱟ ᱦᱟᱺᱰᱤ ᱠᱤᱨᱤᱧ, ᱚᱱᱛᱮ ᱦᱚᱸ ᱵᱟᱝᱟ ᱠᱮᱜᱼᱟ, ᱞᱟᱹᱭᱟᱢ ᱯᱩᱭᱥᱟᱹ ᱦᱟᱯᱮ ᱟᱹᱣᱨᱤ ᱧᱟᱢᱚᱜᱼᱟ᱾ ᱭᱟ, ᱟᱫᱚ ᱯᱩᱭᱥᱟᱹ ᱵᱟᱹᱱᱩᱜ ᱫᱚ, ᱱᱚᱣᱟ ᱞᱟᱝ ᱚᱸᱰᱮ ᱞᱟᱝ ᱮᱢᱟ ᱠᱚᱜᱮ᱾ ᱤᱱᱟᱹ ᱯᱚᱨᱮ ᱱᱟᱜ ᱟᱢ ᱛᱤᱱᱟᱹᱜ ᱮᱢ ᱧᱩᱭᱟ? ᱦᱟᱺᱰᱤ ᱫᱚ ᱪᱮᱫ ᱭᱟ? ᱟᱢ ᱡᱩᱫᱤᱢ ᱠᱷᱚᱡᱚᱜ ᱟᱢ ᱠᱷᱟᱱ ᱱᱚᱜᱼᱚ ᱱᱚᱝᱠᱟᱱᱟᱜ ᱦᱚᱸᱧ ᱦᱟᱛᱟᱣ ᱟᱢᱟ᱾ ᱟᱨᱟᱜ ᱯᱟᱹᱣᱨᱟᱹ ᱛᱚ? ᱟᱦᱟ᱾ ᱚᱠᱟᱛᱮ ᱥᱮᱴᱮᱨ ᱛᱟᱢᱟ? ᱵᱟ, ᱚᱠᱟᱛᱮ ᱟᱢ ᱥᱮᱴᱮᱨ ᱛᱟᱢᱟ ᱥᱮ ᱟᱨᱟᱜ ᱯᱟᱹᱣᱨᱟᱹ ᱧᱩ ᱞᱟᱹᱜᱤᱫ? ᱥᱮ ᱱᱤᱱᱟᱹᱜ ᱵᱟᱢ ᱜᱚᱜ ᱫᱟᱲᱮᱭᱟᱜ ᱠᱟᱱᱟ, ᱟᱨᱟᱜ ᱯᱟᱹᱣᱨᱟᱹ ᱧᱩ ᱥᱟᱱᱟᱭᱮ ᱠᱟᱱᱟ᱾ ᱟᱨᱟᱜ ᱯᱟᱹᱣᱨᱟᱹ ᱫᱚ ᱵᱟᱝᱟ ᱭᱟ, ᱱᱤᱱᱟᱹᱜ ᱢᱟᱨᱟᱝ ᱤᱧ ᱫᱮᱠᱷᱟᱣ ᱠᱮᱭᱟ, ᱢᱟᱱᱮ ᱫᱚ ᱠᱩᱛᱛᱟ ᱭᱟ ᱠᱩᱛᱛᱟ᱾ ᱦᱳᱭ, ᱦᱳᱭ, ᱟᱪᱪᱷᱟ, ᱱᱚᱰᱮ ᱥᱤᱛᱩᱝ ᱠᱟᱱᱟ, ᱪᱚᱞᱚ ᱞᱚᱜᱚᱱ ᱞᱟᱝ ᱪᱟᱞᱟᱜᱼᱟ᱾ ᱞᱚᱜᱚᱱ ᱞᱟᱝ ᱪᱟᱞᱟᱜᱼᱟ, ᱦᱳᱭ᱾ ᱟᱢ ᱜᱮ ᱵᱟᱢ ᱛᱟᱲᱟᱢ ᱦᱚᱫ ᱫᱟᱲᱮᱭᱟᱜ ᱠᱟᱱᱟ, ᱪᱚ ᱟᱢ ᱯᱚᱨᱮ ᱢᱟᱲᱟᱝ ᱚᱜ ᱢᱮ, ᱤᱧ ᱟᱢ ᱯᱟᱹᱪᱷᱞᱟᱹ ᱯᱟᱹᱪᱷᱞᱟᱹ ᱛᱮᱧ ᱪᱟᱞᱟᱜ ᱠᱟᱱᱟ᱾ ᱛᱤᱱᱟᱹᱜ ᱪᱚ ᱥᱟᱞᱟ ᱦᱟᱢᱟᱞ ᱟᱠᱟᱫ ᱢᱮᱭᱟ ᱤᱱᱟᱹ ᱦᱚᱸ᱾ ᱭᱟ, ᱚᱲᱟᱜ ᱨᱮᱫᱚ ᱢᱮᱱᱟᱜ ᱠᱚᱣᱟ ᱥᱮ ᱵᱟᱝ? ᱚᱠᱚᱭ ᱦᱚᱸ ᱭᱟ ᱵᱟᱹᱧ ᱧᱮᱞ ᱧᱟᱢᱮᱫ ᱠᱚᱫᱚ᱾ ᱭᱟ, ᱧᱩᱛᱩᱢ ᱤᱭᱟᱹ ᱠᱟᱛᱷᱟ ᱩᱰᱩᱠ ᱛᱮ ᱧᱩᱛᱩᱢ ᱦᱚᱦᱚᱭ ᱛᱟᱠᱚ ᱢᱮ, ᱟᱠᱚ ᱛᱮᱠᱚ ᱩᱰᱩᱠᱚᱜᱼᱟ᱾ ᱚ ᱦᱚ, ᱴᱷᱤᱠ ᱠᱟᱛᱷᱟ᱾ ᱡᱟᱹᱦᱩ ᱵᱚᱛᱨᱚ ᱵᱟᱹᱱᱩᱜ ᱛᱟᱢ ᱫᱚ ᱵᱩᱫᱷᱤ ᱫᱚ ᱢᱮᱱᱟᱜ ᱛᱟᱢᱟ ᱭᱟ᱾ ᱚ ᱦᱚ, ᱥᱟᱹᱝᱠᱷᱤ ᱴᱩᱰᱩ᱾ ᱥᱟᱹᱝᱠᱷᱤ ᱴᱩᱰᱩ᱾ ᱮ, ᱥᱟᱹᱝᱠᱷᱤ ᱴᱩᱰᱩ ᱫᱟᱫᱟ᱾ ᱥᱟᱹᱝᱠᱷᱤ ᱴᱩᱰᱩ ᱫᱟᱫᱟ, ᱫᱮᱞᱟ ᱥᱮ ᱵᱟᱦᱨᱮ ᱥᱮᱫ ᱩᱰᱩᱠ ᱞᱮᱱ ᱵᱤᱱ᱾ ᱮ ᱥᱟᱨ, ᱟᱢ ᱫᱚ ᱯᱩᱭᱥᱟᱹ ᱮᱢ ᱠᱟᱛᱮ ᱚᱱᱟ ᱤᱭᱟᱹ ᱨᱮᱫᱚᱢ ᱵᱚᱞᱚ ᱟᱠᱟᱱᱟ ᱵᱟᱥᱮ? ᱚᱠᱟᱨᱮ? ᱟᱞᱮ ᱱᱚᱣᱟ ᱰᱤᱯᱟᱨᱴᱢᱮᱱᱴ ᱨᱮ, ᱟᱵᱚ ᱰᱤᱯᱟᱨᱴᱢᱮᱱᱴ ᱨᱮ᱾ ᱯᱩᱭᱥᱟᱹ ᱮᱢ ᱠᱟᱛᱮ? ᱵᱟᱝᱟ, ᱴᱮᱞᱮᱱᱴ ᱧᱮᱞ ᱛᱮᱠᱚ ᱵᱷᱩᱨᱛᱤ ᱟᱠᱟᱫᱤᱧᱟ᱾ ᱴᱮᱞᱮᱱᱴ ᱧᱮᱞ ᱠᱟᱛᱮ ᱥᱟᱹᱝᱠᱷᱤ ᱴᱩᱰᱩ ᱫᱚᱢ ᱦᱚᱦᱚᱭᱟ, ᱫᱟᱫᱟ ᱠᱟᱛᱮᱢ ᱦᱚᱦᱚᱭ ᱠᱟᱱᱟ? ᱦᱳᱭ, ᱥᱟᱹᱝᱠᱷᱤ ᱴᱩᱰᱩ ᱫᱟᱫᱟᱧ ᱦᱚᱦᱚᱣᱟᱭ ᱠᱟᱱᱟ, ᱩᱱᱤᱭᱟᱜ ᱚᱲᱟᱜ ᱠᱟᱱ ᱫᱚ᱾ ᱭᱟ, ᱥᱟᱹᱝᱠᱷᱤ ᱴᱩᱰᱩ ᱫᱚ ᱫᱟᱫᱟ ᱫᱚ ᱵᱟᱝ ᱠᱟᱱᱟᱭ᱾ ᱟᱫᱚ? ᱭᱟ, ᱩᱱᱤ ᱫᱚ ᱦᱤᱞᱤ᱾ ᱱᱮᱛᱟᱨ ᱢᱟᱱᱮ ᱠᱩᱲᱤᱭᱟᱜ ᱧᱩᱛᱩᱢ ᱨᱮᱜᱮ ᱜᱮᱥ ᱫᱚ ᱛᱟᱦᱮᱱ ᱫᱚ᱾ ᱚ ᱦᱚ ᱦᱚ ᱦᱚ᱾ ᱤᱧ ᱵᱷᱟᱹᱵᱤ ᱠᱮᱫ ᱪᱮᱫ ᱪᱚ ᱠᱚᱲᱟ ᱧᱩᱛᱩᱢ ᱨᱮ ᱦᱮᱡ ᱟᱠᱟᱱᱟ᱾ ᱚ ᱦᱚ᱾ ᱚᱠᱚᱭ ᱯᱮ ᱦᱚᱦᱚᱭᱮᱫ ᱛᱟᱦᱮᱸᱫ? ᱚ ᱦᱚ, ᱟᱹᱞᱤᱧ᱾ ᱱᱚᱜᱼᱚᱭ ᱛᱚ, ᱧᱮᱞ ᱢᱮ, ᱥᱟᱹᱝᱠᱷᱤ ᱴᱩᱰᱩ ᱦᱮᱡ ᱟᱠᱟᱱᱟ᱾ ᱚ ᱦᱚ᱾ ᱭᱟ, ᱟᱹᱞᱤᱧ ᱜᱮᱞᱤᱧ ᱦᱚᱦᱚᱭᱮᱫ ᱛᱟᱦᱮᱸᱫ᱾ ᱭᱟ, ᱦᱤᱞᱤ, ᱟᱹᱵᱤᱱ ᱜᱮ ᱥᱟᱹᱝᱠᱷᱤ ᱴᱩᱰᱩ? ᱦᱳᱭ, ᱦᱳᱭ, ᱟᱹᱞᱤᱧ ᱜᱮ ᱥᱟᱹᱝᱠᱷᱤ ᱴᱩᱰᱩ ᱫᱚ᱾ ᱭᱟ, ᱟᱫᱚ ᱪᱮᱫ ᱵᱤᱱ ᱫᱚᱨᱠᱟᱨ ᱟᱹᱞᱤᱧ ᱛᱟᱦᱮᱱᱟ? ᱪᱮᱫ ᱞᱤᱧ ᱫᱚᱨᱠᱟᱨ ᱟᱹᱵᱤᱱ ᱠᱟᱱᱟ ᱵᱟ? ᱦᱳᱭ᱾ ᱟᱹᱞᱤᱧ ᱫᱚ ᱤᱭᱟᱹ ᱵᱟᱞᱟ ᱠᱟᱱᱟᱞᱤᱧ᱾ ᱭᱟ, ᱤᱭᱟᱹ ᱵᱟᱞᱟ ᱫᱚ ᱵᱟᱝ, ᱜᱮᱥ ᱵᱟᱞᱟ᱾ ᱪᱮᱫ ᱵᱟᱞᱟ ᱵᱤᱱ ᱞᱟᱹᱭ ᱠᱮᱜᱼᱟ? ᱵᱟᱝᱟ, ᱞᱟᱹᱭ ᱠᱮᱫ ᱫᱚ ᱜᱮᱥ ᱵᱟᱞᱟ᱾ ᱜᱮᱥ ᱵᱟᱞᱟ᱾ ᱚ, ᱜᱮᱥ ᱵᱟᱞᱟ, ᱜᱮᱥ ᱵᱤᱱ ᱟᱹᱜᱩ ᱠᱟᱜᱼᱟ ᱵᱟᱝ? ᱦᱳᱭ, ᱦᱳᱭ᱾ ᱟᱫᱚ ᱵᱤᱱ ᱞᱟᱹᱭ ᱠᱮᱫ, ᱮ ᱜᱚ, ᱚᱠᱟᱭᱱᱟ? ᱦᱮᱡ ᱞᱮᱱ ᱢᱮᱥᱮ᱾ ᱢᱟ, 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 ᱞᱚᱜᱚᱱ ᱩᱰᱩᱠᱚᱜ ᱵᱤᱱ᱾ ᱱᱤᱛ ᱫᱚ ᱨᱚᱦᱮᱫ ᱦᱚᱪᱚ ᱠᱚᱜᱼᱟ ᱥᱮ, ᱥᱟᱹᱝᱠᱷᱤ ᱴᱩᱰᱩ ᱫᱟᱫᱟᱢ ᱦᱚᱦᱚ ᱠᱟᱫᱮᱭᱟ᱾ ᱭᱟ, ᱤᱱᱠᱟᱹ ᱛᱮᱜᱮ ᱧᱮᱞᱤᱧ ᱢᱮ, ᱟᱢ ᱠᱷᱚᱱ ᱢᱟᱨᱟᱝ ᱯᱳᱥᱴ ᱨᱮ ᱢᱮᱱᱟᱜ ᱟᱠᱟᱫᱤᱧᱟ, ᱚᱱᱟ ᱥᱟᱨᱟᱧ ᱠᱟᱱᱟᱢ, ᱪᱤᱱᱛᱟᱹᱭ ᱟᱢ ᱫᱚ ᱛᱤᱱᱟᱹᱜ ᱢᱟᱨᱟᱝ ᱞᱮᱵᱩᱞ ᱨᱤᱱᱤᱡ ᱦᱚᱲ ᱠᱟᱹᱱᱟᱹᱧ᱾ ᱦᱳᱭ ᱭᱟ, ᱤᱧ ᱠᱷᱚᱱ ᱢᱟᱲᱟᱝ ᱧᱚᱜ ᱨᱮᱢ ᱵᱚᱞᱚ ᱟᱠᱟᱱ ᱛᱮ ᱢᱟᱲᱟᱝ ᱜᱚᱫ ᱟᱠᱟᱱᱟ᱾ ᱭᱟ, ᱦᱳᱭ᱾ ᱮ ᱥᱟᱨ, ᱮ ᱥᱟᱨ, ᱥᱟᱨ, ᱤᱭᱟᱹ, ᱤᱭᱟᱹ᱾ ᱟᱭᱳ, ᱦᱟᱯᱮ᱾ ᱚᱱᱟᱛᱮ ᱤᱧ ᱞᱮᱠᱟᱱ ᱢᱚᱴᱟ ᱠᱚᱲᱟ ᱠᱚ ᱢᱮᱱᱮᱡᱟᱨᱚᱜᱼᱟ, ᱟᱢ ᱢᱟᱢ ᱯᱷᱟᱹᱴᱤᱞᱚᱜ ᱠᱟᱱ ᱛᱟᱞᱟᱝ ᱜᱮᱭᱟ᱾ ᱟᱭᱳ, ᱵᱟᱵᱟ, ᱟᱭᱳ, ᱚᱠᱚᱭ? ᱟᱭᱳ, ᱦᱟᱯᱮ, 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 ᱦᱟᱯᱮ᱾ ᱦᱟᱭ, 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 ᱦᱟᱭ᱾ ᱥᱟᱞᱟ ᱱᱟᱰᱮ ᱛᱟᱞᱟ ᱫᱮᱭᱟ ᱨᱮ᱾ ᱤᱱᱟᱹ ᱯᱚᱨᱮ ᱟᱨ ᱱᱟᱰᱮ ᱛᱟᱞᱟ ᱵᱚᱦᱚᱜ ᱨᱮ᱾ ᱚ, ᱫᱟᱫᱟ ᱠᱟᱱᱟᱭ, ᱫᱟᱫᱟ ᱠᱟᱱᱟᱭ, ᱦᱤᱞᱤ ᱫᱚ ᱵᱟᱝ᱾ ᱦᱮᱛᱮᱭᱟ ᱫᱟᱫᱟ? ᱵᱟᱝᱟ, ᱫᱟᱫᱟ ᱫᱚ ᱵᱟᱝ᱾ ᱵᱟᱹᱵᱩ᱾ ᱮ ᱵᱟᱵᱟ, ᱵᱚᱭᱦᱟ, ᱵᱚᱭᱦᱟ᱾ ᱚ ᱦᱚ, ᱦᱳᱭ, ᱵᱚᱭᱦᱟ ᱫᱚ ᱜᱟᱱᱚᱜ ᱜᱮᱭᱟ᱾ ᱟᱫᱚ ᱵᱟᱹᱵᱩ ᱠᱷᱟᱱ ᱢᱟ ᱟᱹᱰᱤ ᱡᱳᱨᱮᱢ ᱦᱚᱯᱚᱱ ᱩᱛᱟᱹᱨᱤᱧ ᱠᱟᱱ ᱫᱚ᱾ ᱦᱳᱭ᱾ ᱢᱟᱱᱮ ᱟᱢ ᱠᱷᱚᱱ ᱫᱚᱧ ᱥᱮᱬᱟ ᱧᱚᱜ ᱜᱮᱭᱟ᱾ ᱦᱳᱭ, ᱥᱟᱨ, ᱦᱳᱭ᱾ ᱥᱟᱨ, ᱥᱟᱨ, ᱠᱟᱛᱷᱟ ᱫᱚ ᱢᱟᱲᱟᱝ ᱥᱮᱱ ᱢᱮ, ᱚᱱᱟ ᱫᱚ, ᱦᱳᱭ, ᱦᱳᱭ, ᱢᱟᱲᱟᱝ ᱥᱮᱱ ᱤᱥᱠᱤᱨ ᱧᱚᱜ ᱦᱚᱪᱚᱧ ᱢᱮ, ᱟᱹᱰᱤ ᱡᱳᱨ ᱦᱟᱹᱥᱩᱧ ᱠᱟᱱᱟ᱾ ᱦᱮᱸ? ᱪᱮᱫ ᱚᱥᱩᱵᱤᱫᱷᱟ ᱛᱮ? ᱵᱟᱝ, ᱵᱟᱝ, ᱚᱥᱩᱵᱤᱫᱷᱟ, ᱜᱮᱥ ᱞᱤᱧ ᱵᱩᱠᱤᱝ ᱞᱮᱫ ᱛᱟᱦᱮᱸᱫ, ᱟᱫᱚ ᱚᱱᱟ ᱜᱮᱥ ᱱᱚᱜᱼᱚᱭ ᱩᱰᱩᱠ ᱠᱟᱜᱼᱟ ᱞᱤᱧ ᱴᱟᱹᱝᱠᱤ, ᱟᱫᱚ ᱚᱱᱟ ᱟᱨ ᱢᱤᱫᱴᱤᱡ ᱜᱮᱥ ᱚᱠᱟ ᱵᱤᱱ ᱟᱹᱜᱩ ᱠᱟᱜ ᱫᱚ, ᱦᱚᱸ᱾ ᱚᱱᱟ ᱜᱮ ᱮᱢᱟᱞᱤᱧ ᱵᱤᱱ, ᱟᱫᱚ ᱚᱱᱟ ᱯᱩᱭᱥᱟᱹ ᱠᱚᱞᱤᱧ ᱮᱢᱟᱵᱤᱱ ᱠᱟᱱᱟ᱾ ᱯᱩᱭᱥᱟᱹ ᱵᱟ? ᱦᱳᱭ᱾ ᱴᱷᱤᱠ ᱜᱮᱭᱟ, ᱴᱷᱤᱠ ᱜᱮᱭᱟ᱾ ᱚ ᱦᱚᱸ, ᱴᱷᱤᱠ ᱜᱮᱭᱟ᱾ ᱟᱹᱵᱤᱱᱟᱜ ᱧᱩᱛᱩᱢ ᱫᱚ ᱱᱟᱜ ᱪᱮᱫ? ᱚ ᱦᱚᱸ, ᱥᱟᱝᱠᱷᱤ ᱴᱩᱰᱩ ᱵᱟ? ᱵᱟᱝ, ᱵᱟᱝ, ᱥᱟᱝᱠᱷᱤ ᱴᱩᱰᱩ ᱫᱚ ᱵᱟᱝ, ᱟᱹᱞᱤᱧᱟᱜ ᱧᱩᱛᱩᱢ ᱫᱚ ᱥᱟᱜᱚᱨ ᱴᱩᱰᱩ᱾ ᱥᱟᱜᱚᱨ ᱴᱩᱰᱩ? ᱦᱳᱭ᱾ ᱵᱟᱝᱟ ᱛᱚᱵᱮ᱾ ᱱᱚᱰᱮ ᱫᱚ ᱱᱚᱣᱟ ᱜᱮᱥ ᱫᱚ ᱵᱟᱝ ᱦᱮᱡ ᱠᱟᱛᱷᱟ᱾ ᱟᱹᱵᱤᱱᱟᱜ ᱧᱩᱛᱩᱢ ᱢᱟ ᱥᱟᱜᱚᱨ, ᱱᱚᱣᱟ ᱨᱮ ᱜᱮᱥ ᱢᱟ ᱥᱟᱝᱠᱷᱤ ᱧᱩᱛᱩᱢ ᱨᱮ ᱦᱮᱡ ᱟᱠᱟᱱ᱾ ᱟᱫᱚ ᱤᱧ ᱫᱚ ᱚᱠᱚᱭ ᱠᱟᱱᱟ? ᱟᱢ ᱫᱚ ᱟᱫᱚ ᱢᱟᱱᱮ ᱠᱟᱛᱷᱟ ᱮ ᱥᱟᱨ, ᱮᱱᱟᱝ ᱨᱮ ᱞᱟᱹᱭᱟᱫ ᱢᱮᱭᱟ ᱥᱮ ᱟᱨᱦᱚᱸ ᱞᱟᱹᱭᱟᱫ ᱢᱮᱭᱟ ᱥᱮ ᱩᱞᱴᱟᱹ ᱯᱟᱞᱴᱟ ᱵᱟᱝ ᱟᱞᱚᱢ ᱞᱟᱹᱭᱟ᱾ ᱦᱮᱸ? ᱚᱠᱟ ᱧᱩᱛᱩᱢ ᱨᱮ ᱦᱮᱡ ᱟᱠᱟᱱᱟ, ᱡᱟᱦᱟᱸᱭ ᱜᱮ ᱱᱩᱭ ᱦᱚᱯᱚᱱ ᱥᱟᱝᱠᱷᱤ, ᱦᱟᱹᱱᱤ ᱥᱟᱝᱠᱷᱤ ᱡᱟᱦᱟᱸᱭ ᱜᱮ᱾ ᱢᱟᱱᱮ ᱥᱟᱝᱠᱷᱤ ᱫᱚ ᱱᱩᱭ ᱧᱩᱛᱩᱢ ᱛᱟᱭ᱾ ᱚ ᱦᱚ, ᱥᱟᱝᱠᱷᱤᱭᱟᱜ ᱧᱩᱛᱩᱢ ᱫᱚ ᱱᱟᱹᱭ ᱦᱚᱲ ᱠᱟᱱᱟ ᱵᱟ? ᱦᱳᱭ, ᱦᱳᱭ, ᱦᱳᱭ᱾ ᱤᱧ ᱫᱚ ᱥᱟᱜᱚᱨ ᱴᱩᱰᱩ ᱠᱟᱹᱱᱟᱹᱧ᱾ ᱦᱳᱭ, ᱟᱞᱚ, ᱟᱞᱚ ᱵᱤᱱ ᱨᱟᱹᱜᱤᱜᱼᱟ᱾ ᱯᱩᱭᱥᱟᱹ ᱥᱟᱵ ᱦᱚᱫ ᱢᱮ᱾ ᱦᱳᱭ, ᱯᱩᱭᱥᱟᱹ ᱱᱚᱣᱟ ᱯᱩᱭᱥᱟᱹ ᱠᱚᱞᱤᱧ ᱟᱹᱜᱩ ᱠᱟᱜᱼᱟ, ᱟᱫᱚ ᱫᱮ, ᱫᱮ, ᱫᱮ᱾ ᱦᱟᱯᱮ, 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 ᱵᱟᱵᱟ, ᱫᱮ, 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 ᱫᱮ᱾ ᱵᱟᱵᱟ, ᱵᱟᱵᱟ, ᱫᱮ᱾ ᱦᱟᱯᱮ᱾ ᱩᱰᱩᱠ ᱟᱠᱟᱫ ᱵᱤᱱ᱾ ᱦᱟᱯᱮ᱾ ᱫᱮ, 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 ᱫᱮ᱾ ᱫᱮ, ᱦᱟᱯᱮ, ᱦᱟᱯᱮ᱾ No, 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 no. ᱮ ᱜᱚ, ᱭᱟ ᱢᱟ, ᱱᱩᱠᱤᱱ ᱫᱚ ᱠᱩᱢᱵᱽᱲᱩ ᱠᱟᱱᱟ ᱠᱤᱱ ᱥᱮ ᱜᱮᱥ ᱵᱟᱞᱟ ᱠᱟᱱᱟ ᱠᱤᱱ ᱭᱟ? ᱦᱮᱸ, ᱦᱮᱸ, ᱥᱟᱹᱨᱤ ᱜᱮ ᱟᱹᱵᱤᱱ ᱫᱚ ᱠᱩᱢᱵᱽᱲᱩ ᱠᱟᱱᱟ ᱵᱤᱱ ᱵᱟᱥᱮ? ᱭᱟ ᱵᱟᱵᱟ, ᱵᱟᱝ, ᱜᱮᱥ ᱵᱟᱞᱟ ᱜᱮ᱾ ᱜᱮᱥ ᱵᱟᱞᱟ ᱜᱮ ᱠᱟᱱᱟᱞᱤᱧ᱾ ᱟᱫᱚ ᱜᱮᱥ ᱵᱟᱞᱟ ᱠᱟᱱᱟ ᱵᱤᱱ ᱵᱟᱠᱷᱟᱱ, ᱟᱫᱚ ᱜᱮᱥ ᱢᱟᱲᱟᱝ ᱮᱢᱟᱞᱤᱧ ᱵᱤᱱ᱾ ᱜᱮᱥ ᱢᱟᱲᱟᱝ ᱯᱩᱭᱥᱟᱹ ᱵᱤᱱ ᱤᱫᱤ ᱠᱮᱫ ᱛᱟᱹᱞᱤᱧ ᱫᱚ᱾ ᱟᱹᱰᱤ ᱥᱟᱹᱨᱤ ᱜᱮ ᱯᱩᱭᱥᱟᱹ ᱠᱚᱫᱚ ᱵᱤᱱ ᱧᱮᱞᱟ ᱛᱟᱦᱮᱸᱫ ᱥᱮ ᱵᱟᱝ? ᱟᱹᱵᱤᱱ ᱫᱚ ᱞᱟᱹᱭ ᱵᱤᱱ ᱢᱟᱥᱮ᱾ ᱯᱩᱭᱥᱟᱹ ᱫᱮᱠᱷᱟ ᱢᱟᱲᱟᱝ ᱨᱮᱜᱮ ᱨᱮᱡ ᱡᱚᱵᱚᱨ ᱫᱚ᱾ ᱭᱟ ᱵᱟᱝ, ᱟᱹᱜᱩ ᱠᱟᱜ ᱜᱮᱥ ᱦᱚᱸ᱾ ᱱᱚᱣᱟ ᱜᱮᱥ ᱱᱚᱣᱟ ᱨᱮ? ᱦᱳᱭ᱾ ᱢᱟ, ᱱᱚᱣᱟ ᱫᱚ ᱪᱮᱫ ᱞᱮᱠᱟᱱ ᱜᱮᱥ ᱠᱟᱱᱟ? ᱱᱚᱣᱟ ᱫᱚ ᱱᱚᱝᱠᱟᱱᱟᱜ ᱜᱮ᱾ ᱱᱚᱝᱠᱟᱱᱟᱜ᱾ ᱨᱟᱲᱟ, ᱨᱟᱲᱟ ᱠᱟᱛᱮ ᱧᱮᱞ ᱵᱤᱱ᱾ ᱨᱟᱲᱟ ᱠᱟᱛᱮ ᱞᱤᱧ ᱧᱮᱞᱟ᱾ ᱪᱮᱫ ᱜᱮᱥ ᱠᱟᱱᱟ ᱱᱚᱝᱠᱟᱱᱟᱜ ᱫᱚ? ᱱᱚᱣᱟ ᱫᱚ ᱯᱩᱨᱟᱹ ᱥᱯᱮᱥᱟᱞ ᱜᱮᱥ᱾ ᱜᱚᱭᱴᱷᱟ ᱜᱮᱥ᱾ ᱭᱮᱥ᱾ ᱭᱟ ᱢᱟ᱾ ᱜᱚᱭᱴᱷᱟ ᱜᱮᱥ᱾ ᱦᱳᱭ᱾ ᱜᱮᱥ ᱢᱟ ᱱᱚᱝᱠᱟᱱᱟᱜ ᱦᱚᱸ ᱵᱟᱝ ᱠᱟᱱ ᱫᱚ᱾ ᱜᱮᱥ ᱢᱟ ᱦᱟᱱᱟ ᱴᱟᱝᱠᱤ ᱨᱮᱠᱚ ᱥᱟᱢᱵᱟᱣ ᱠᱟᱜ ᱠᱟᱛᱷᱟ᱾ ᱱᱚᱣᱟ ᱢᱟ ᱜᱮᱥ ᱫᱚ ᱵᱟᱝ ᱠᱟᱱᱟ, ᱱᱚᱣᱟ ᱫᱚ ᱰᱟᱹᱝᱨᱤ ᱜᱩᱨᱤᱡ ᱠᱟᱱ᱾ ᱦᱮᱸ᱾ ᱟᱫᱚ ᱚᱠᱚᱭ ᱫᱚᱭ ᱞᱟᱹᱭᱟ ᱱᱚᱣᱟ ᱫᱚ ᱱᱟᱜ ᱢᱮᱨᱚᱢ ᱜᱩᱨᱤᱡ ᱠᱟᱱᱟ? ᱟᱹᱵᱤᱱ ᱦᱚᱸᱵᱤᱱ ᱧᱮᱞ ᱫᱟᱲᱮᱭᱟᱜ ᱠᱟᱱᱟ ᱰᱟᱹᱝᱨᱤ ᱜᱩᱨᱤᱡ ᱠᱟᱱᱟ᱾ ᱟᱹᱞᱤᱧ ᱦᱚᱸᱞᱤᱧ ᱵᱟᱲᱟᱭ ᱜᱮᱭᱟ ᱱᱚᱣᱟ ᱫᱚ ᱰᱟᱹᱝᱨᱤ ᱜᱩᱨᱤᱡ ᱠᱟᱱᱟ᱾ ᱦᱳᱭ᱾ ᱦᱳᱭ, ᱵᱚᱭᱦᱟ᱾ ᱢᱮᱱᱠᱷᱟᱱ ᱜᱮᱥ ᱫᱚ ᱩᱠᱩᱨᱤᱡ? ᱜᱮᱥ ᱫᱚ ᱱᱚᱣᱟ ᱜᱮ᱾ ᱱᱤᱛᱚᱜ ᱫᱚ ᱢᱟᱱᱮ ᱤᱱᱰᱤᱭᱟ ᱨᱮᱫᱚ ᱱᱚᱣᱟ ᱜᱮ ᱪᱟᱹᱞᱩᱭᱮᱱᱟ᱾ ᱤᱱᱰᱤᱭᱟ ᱨᱮ ᱱᱚᱣᱟ ᱪᱟᱹᱞᱩᱭᱮᱱᱟ᱾ ᱦᱳᱭ, ᱦᱟᱱᱟ ᱫᱚ ᱵᱮᱱ ᱮᱱᱟ᱾ ᱵᱮᱱ ᱮᱱᱟ᱾ ᱦᱟᱱᱟ ᱫᱚ ᱵᱚᱱᱫ ᱮᱱᱟ, ᱦᱳᱭ, ᱵᱚᱱᱫ ᱮᱱᱟ᱾ ᱪᱤᱠᱟᱹᱛᱮ ᱵᱮᱱ ᱮᱱᱟ ᱦᱟᱱᱟ ᱜᱮᱥ ᱫᱚ? ᱦᱟᱱᱟ ᱜᱮᱥ ᱪᱤᱠᱟᱹᱛᱮ ᱵᱚᱱᱫ ᱮᱱᱟ ᱵᱟ? ᱮ ᱵᱚᱭᱦᱟ, ᱞᱟᱹᱭ ᱟᱹᱠᱤᱱ ᱢᱮ, ᱞᱟᱹᱭ ᱟᱹᱠᱤᱱ᱾ ᱮ ᱵᱚᱭᱦᱟ, ᱱᱤᱛᱚᱜ ᱫᱚ ᱟᱫᱚ ᱜᱮᱥ ᱧᱟᱢᱚᱜ ᱫᱚ ᱢᱩᱥᱠᱤᱞ ᱮᱱᱟ, ᱟᱫᱚ ᱱᱤᱛᱚᱜ ᱫᱚ ᱚᱱᱟ ᱠᱷᱟᱹᱛᱤᱨ ᱱᱚᱣᱟ ᱜᱮᱞᱮ ᱥᱟᱯᱞᱟᱭ ᱟᱠᱚ ᱠᱟᱱᱟ᱾ ᱪᱤᱠᱟᱹᱛᱮ ᱢᱩᱥᱠᱤᱞ ᱮᱱᱟ? ᱱᱤᱛᱚᱜ ᱜᱮᱥ ᱚᱠᱟ ᱠᱷᱚᱱ ᱦᱤᱡᱩᱜ ᱠᱟᱱ ᱛᱟᱦᱮᱸ, ᱚᱱᱟ ᱦᱚᱨ ᱫᱚ ᱵᱚᱱᱫ ᱮᱱᱟ᱾ ᱦᱚᱨ ᱵᱚᱱᱫ ᱮᱱᱟ᱾ ᱵᱚᱱᱫ ᱮᱱᱟ, ᱦᱚᱨ ᱫᱚ ᱜᱚᱴᱟ ᱱᱚᱜᱼᱚᱭ ᱠᱷᱩᱞᱟᱹᱣ ᱜᱮᱭᱟ ᱵᱚᱱ ᱱᱚᱰᱮ᱾ ᱱᱚᱰᱮ ᱠᱷᱩᱞᱟᱹᱣ ᱞᱮᱠᱷᱟᱱ ᱫᱚ ᱚᱠᱟᱨᱮ ᱦᱩᱭᱩᱜᱼᱟ? ᱦᱟᱸᱰᱮ ᱜᱮᱥ ᱚᱠᱟ ᱠᱷᱚᱱ ᱦᱤᱡᱩᱜ ᱠᱟᱱᱟ, ᱚᱸᱰᱮ ᱵᱚᱱᱫ ᱮᱱ ᱫᱚ᱾ ᱵᱚᱱᱫ ᱮᱱᱟ᱾ ᱟᱹᱵᱤᱱ ᱪᱮᱫ ᱠᱟᱛᱷᱟ ᱵᱤᱱ ᱞᱟᱹᱭᱟ, ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱵᱟᱹᱵᱤᱱ ᱵᱩᱡᱷᱟᱹᱣ ᱫᱟᱲᱮᱭᱟᱜ ᱠᱟᱱᱟ, ᱵᱮᱥ ᱴᱷᱤᱠ ᱞᱟᱹᱭ ᱟᱹᱠᱤᱱᱟ᱾ ᱵᱮᱥ ᱴᱷᱤᱠ ᱞᱟᱹᱭ ᱟᱹᱠᱤᱱ ᱢᱮ, A ᱠᱷᱚᱱ B ᱫᱷᱟᱹᱵᱤᱡ ᱵᱮᱥ ᱴᱷᱤᱠ ᱞᱟᱹᱭ ᱟᱹᱠᱤᱱ ᱢᱮ᱾ ᱱᱚᱣᱟ ᱡᱮ ᱚᱠᱟ ᱨᱮ ᱱᱚᱣᱟ ᱜᱮᱥ ᱠᱚ ᱵᱮᱱᱟᱣᱮᱫᱼᱟ, ᱚᱱᱟ ᱜᱮᱥ ᱫᱚ ᱱᱚᱜᱼᱚᱭ ᱡᱮ ᱱᱟᱦᱟᱜ ᱨᱩᱥ, ᱤᱨᱟᱱ ᱠᱚᱵᱤᱱ ᱟᱸᱡᱚᱢ ᱟᱠᱟᱫᱼᱟ? ᱱᱚᱣᱟ ᱫᱤᱥᱚᱢ ᱟᱨ ᱢᱤᱫᱴᱮᱱ ᱫᱤᱥᱚᱢ ᱤᱧ ᱫᱚ ᱨᱟᱥ ᱨᱩᱥ ᱠᱚᱫᱚ ᱵᱟᱹᱧ ᱟᱸᱡᱚᱢ ᱟᱠᱟᱫᱼᱟ᱾ ᱦᱳᱭ, ᱤᱨᱟᱱ, ᱚᱱᱟ ᱫᱚ ᱚᱠᱟ ᱠᱷᱚᱱ ᱜᱮᱥ ᱦᱤᱡᱩᱜ ᱠᱟᱱ ᱛᱟᱦᱮᱸᱫ, ᱚᱱᱛᱮ ᱨᱮ ᱚᱱᱟ ᱫᱤᱥᱚᱢ ᱨᱮ ᱠᱚ ᱛᱟᱯᱟᱢ ᱟᱠᱟᱱᱟ᱾ ᱟᱫᱚ ᱟᱠᱚ ᱠᱚ ᱛᱟᱯᱟᱢ ᱮᱱᱟ ᱢᱮᱱᱛᱮ ᱜᱮᱥ ᱫᱚ ᱪᱤᱠᱟᱹ ᱠᱮᱜᱼᱟ ᱠᱚ? ᱟᱨ ᱜᱮᱥ ᱫᱚᱠᱚ ᱟᱛᱟᱨ ᱠᱮᱫ ᱫᱚ᱾ ᱜᱮᱥ ᱫᱚᱠᱚ ᱟᱛᱟᱨ ᱠᱮᱫ, ᱴᱟᱝᱠᱤ ᱢᱟ ᱢᱮᱱᱟᱜ ᱜᱮ ᱫᱚ᱾ ᱚᱱᱟ ᱴᱟᱝᱠᱤ ᱜᱮ ᱚᱴᱮᱡ ᱠᱟᱛᱮ ᱟᱛᱟᱨ ᱮᱱᱟ ᱯᱟᱨᱟ᱾ ᱮ ᱜᱚ, ᱵᱟᱢ ᱵᱩᱡᱷᱟᱹᱣ ᱞᱮᱜᱼᱟ᱾ ᱢᱟᱱᱮ ᱜᱮᱥ ᱡᱚᱠᱷᱚᱱ ᱟᱛᱟᱨ ᱪᱟᱵᱟ ᱠᱮᱜᱼᱟ ᱠᱚ, ᱟᱫᱚ ᱚᱱᱟ ᱜᱮᱥ ᱚᱠᱟ ᱨᱮᱠᱚ ᱧᱟᱢᱟ? ᱚᱱᱟ ᱠᱷᱟᱹᱛᱤᱨ ᱟᱞᱮ ᱫᱚ ᱚᱱᱟ ᱠᱷᱟᱹᱛᱤᱨ ᱜᱚᱭᱴᱷᱟ ᱞᱮ ᱥᱟᱯᱞᱟᱭ ᱟᱠᱚ ᱠᱟᱱᱟ᱾ ᱚᱱᱟ, ᱦᱳᱭ, ᱜᱚᱭᱴᱷᱟ ᱠᱚ ᱥᱟᱯᱞᱟᱭ ᱟᱵᱚᱱ ᱠᱟᱱᱟ᱾ ᱚᱱᱟ ᱠᱷᱟᱹᱛᱤᱨ ᱩᱱᱤ ᱥᱚᱨᱠᱟᱨ ᱢᱟᱱᱮ ᱱᱩᱱᱟᱹᱜ ᱥᱩᱵᱤᱫᱷᱟ ᱟᱠᱟᱫ ᱵᱚᱱᱟ, ᱱᱚᱣᱟ ᱜᱚᱭᱴᱷᱟ ᱫᱚ ᱯᱷᱨᱤ ᱛᱮ ᱦᱮᱡ ᱟᱠᱟᱱᱟ᱾ ᱟᱹᱰᱤ ᱵᱩᱡᱷᱟᱹᱣ ᱥᱟᱹᱝᱠᱤ ᱴᱩᱰᱩ ᱫᱚᱭᱟ᱾ ᱵᱟᱝᱟ, ᱵᱟᱝ, ᱥᱟᱹᱝᱠᱤ ᱴᱩᱰᱩ, ᱥᱟᱜᱚᱨ ᱴᱩᱰᱩ ᱠᱟᱱᱟ᱾ ᱚ, ᱟᱹᱰᱤ ᱵᱩᱡᱷᱟᱹᱣ ᱥᱟᱜᱚᱨ ᱴᱩᱰᱩ᱾ ᱵᱟᱝ, ᱱᱚᱣᱟ ᱫᱚ ᱜᱚᱭᱴᱷᱟ ᱫᱚ ᱯᱷᱨᱤ ᱛᱮ ᱦᱮᱡ ᱟᱠᱟᱱᱟ ᱵᱟ᱾ ᱟᱪᱪᱷᱟ, ᱴᱷᱤᱠ ᱜᱮᱭᱟ, ᱡᱚᱠᱷᱚᱱ ᱱᱚᱣᱟ ᱜᱚᱭᱴᱷᱟ ᱯᱷᱨᱤ ᱛᱮ ᱦᱮᱡ ᱟᱠᱟᱱᱟ, ᱛᱚᱵᱮ ᱚᱱᱟ ᱯᱩᱭᱥᱟᱹ ᱵᱤᱱ ᱤᱫᱤ ᱠᱟᱜ ᱛᱟᱹᱞᱤᱧ ᱫᱚ, ᱚᱱᱟ ᱮᱢ ᱨᱩᱣᱟᱹᱲ ᱟᱹᱞᱤᱧ ᱵᱤᱱ᱾ ᱤᱧ ᱵᱟᱲᱟᱭ ᱜᱮ ᱛᱟᱦᱮᱸᱫ, ᱤᱧ ᱵᱟᱲᱟᱭ ᱜᱮ ᱛᱟᱦᱮᱸᱫ ᱯᱩᱭᱥᱟᱹᱢ ᱠᱚᱭ ᱨᱩᱣᱟᱹᱲᱤᱧᱟ᱾ ᱚᱱᱟ ᱠᱷᱟᱹᱛᱤᱨ ᱜᱮ ᱯᱩᱭᱥᱟᱹ ᱫᱚ ᱢᱟᱲᱟᱝ ᱨᱮ ᱨᱮᱡ ᱠᱟᱛᱮᱧ ᱦᱟᱛᱟᱣ ᱟᱠᱟᱫ ᱛᱟᱦᱮᱸᱫ᱾ ᱤᱭᱟᱹ, ᱱᱚᱣᱟ ᱫᱚ ᱟᱹᱵᱤᱱ ᱵᱤᱱ ᱞᱟᱹᱭᱟ ᱯᱷᱨᱤ ᱛᱮ ᱦᱮᱡ ᱟᱠᱟᱱᱟ? ᱵᱟ, ᱟᱫᱚ? ᱯᱷᱨᱤ ᱛᱮᱫᱚ ᱵᱟᱝᱟ᱾ ᱱᱚᱣᱟ ᱦᱚᱸ 912 ᱴᱟᱠᱟ᱾ ᱱᱚᱣᱟ ᱫᱚ 912 ᱴᱟᱠᱟ ᱛᱮ ᱧᱟᱢᱚᱜ ᱠᱟᱱ ᱛᱟᱦᱮᱸᱫ, ᱱᱚᱣᱟ ᱦᱚᱸ 912 ᱴᱟᱠᱟ᱾ ᱪᱤᱠᱟᱹᱛᱮ? ᱪᱤᱠᱟᱹᱛᱮ ᱚᱱᱠᱟ ᱫᱚ ᱫᱟᱢᱚᱜᱼᱟ? ᱵᱟᱝ, ᱵᱟᱝ, ᱪᱤᱠᱟᱹᱛᱮ? ᱟᱫᱚ ᱟᱢ ᱮᱢ ᱜᱤᱰᱤᱭᱟ ᱠᱤᱱ ᱢᱮ, ᱱᱚᱣᱟ ᱜᱚᱭᱴᱷᱟ ᱦᱟᱱᱛᱮ ᱠᱷᱚᱱᱤᱧ ᱦᱟᱞᱟᱝ ᱟᱹᱜᱩᱭᱟ᱾ ᱦᱟᱯᱮ, ᱜᱚᱭᱴᱷᱟ ᱮᱢ ᱠᱷᱟᱱᱤᱧ ᱮᱢᱟ, ᱪᱤᱠᱟᱹᱛᱮ 900 ᱱᱚᱣᱟ ᱫᱚ ᱫᱟᱢᱚᱜᱼᱟ? ᱱᱚᱣᱟ ᱪᱤᱠᱟᱹᱛᱮ 900 ᱟᱫᱚ ᱫᱟᱢᱚᱜᱼᱟ? ᱤᱱᱟᱹ ᱛᱮᱜᱮ ᱵᱤᱱ ᱵᱩᱠᱤᱝ ᱠᱟᱜ ᱫᱚ᱾ ᱮ, ᱦᱳᱭ, ᱵᱩᱠᱤᱝ ᱠᱟᱜ ᱜᱮᱭᱟᱞᱤᱧ᱾ ᱱᱚᱣᱟ ᱫᱚ ᱢᱤᱫᱴᱤᱡ ᱜᱮᱥ ᱠᱟᱱ ᱛᱟᱦᱮᱸᱫ ᱟᱨ ᱱᱚᱣᱟ ᱫᱚ ᱢᱤᱫᱴᱤᱡ ᱜᱚᱭᱴᱷᱟ ᱠᱟᱱᱟ᱾ ᱪᱤᱠᱟᱹᱛᱮ ᱜᱚᱭᱴᱷᱟ 900 ᱫᱚ ᱫᱟᱢ ᱜᱚᱫᱚᱜᱼᱟ? ᱦᱳᱭ, ᱟᱫᱚ ᱚᱱᱟ ᱛᱮᱜᱮ ᱜᱚᱵᱚᱨ ᱜᱮᱥ ᱵᱮᱱᱟᱣ ᱵᱤᱱ ᱥᱮ᱾ ᱟᱹᱞᱤᱧ ᱜᱚᱵᱚᱨ ᱜᱮᱥ ᱵᱟᱹᱞᱤᱧ ᱵᱮᱱᱟᱣ ᱫᱟᱲᱮᱭᱟᱜᱼᱟ᱾ ᱚᱱᱟ ᱠᱷᱟᱹᱛᱤᱨ ᱞᱤᱧ ᱞᱟᱹᱭᱟ ᱚᱱᱟ᱾ ᱵᱟᱵᱟ! ᱟᱹᱰᱤ ᱜᱟᱱᱮᱢ ᱨᱚᱲ ᱠᱮᱜᱼᱟ᱾ ᱟᱢ ᱥᱟᱢᱟᱝ ᱨᱮ ᱩᱱᱟᱹᱜ ᱢᱟᱨᱟᱝ ᱚᱯᱷᱤᱥᱚᱨ ᱮ ᱛᱤᱸᱜᱩ ᱟᱠᱟᱱᱟ᱾ ᱠᱷᱟᱹᱛᱤᱨ ᱢᱤᱫᱴᱟᱝ ᱵᱟᱹᱧ᱾ ᱦᱚᱸ, ᱪᱮᱫᱟᱜ ᱥᱮ ᱯᱨᱚᱫᱷᱟᱱ ᱢᱚᱱᱛᱨᱤ ᱵᱚᱠᱚᱛ ᱠᱚᱲᱟ ᱠᱟᱱᱟ ᱵᱤᱱ ᱥᱮ᱾ ᱥᱟᱨ ᱵᱤᱱ ᱠᱷᱟᱹᱭᱟᱹ ᱠᱟᱵᱤᱱ ᱮᱸᱰᱮᱠᱷᱟᱱ᱾ ᱵᱟᱝ, ᱩᱱᱟᱹᱜ ᱫᱚ ᱟᱞᱚᱢ ᱨᱟᱹᱜᱤᱜᱼᱟ, ᱩᱱᱟᱹᱜ ᱫᱚ ᱟᱞᱚᱢ ᱨᱟᱹᱜᱤᱜᱼᱟ᱾ ᱟᱹᱵᱤᱱ ᱫᱚ ᱧᱮᱞ ᱵᱤᱱ᱾ ᱟᱫᱚ ᱜᱮᱥ ᱫᱚ ᱵᱟᱝ ᱧᱟᱢᱚᱜᱼᱟ᱾ ᱱᱤᱭᱟᱹ ᱨᱮᱦᱚᱸ ᱱᱚᱜᱼᱚᱭ ᱥᱟᱯᱞᱟᱭ ᱟᱸᱡᱚᱢᱮᱜᱼᱟ᱾ ᱦᱟᱯᱮ, ᱤᱧ ᱵᱩᱡᱷᱟᱹᱣ ᱠᱟᱱᱟ, ᱤᱧ ᱵᱩᱡᱷᱟᱹᱣ ᱠᱟᱱᱟ᱾ ᱟᱢ ᱛᱷᱤᱨ ᱠᱚᱜ ᱢᱮ, ᱜᱚᱨᱚᱢᱚᱜ ᱠᱟᱱᱟ ᱵᱟᱹᱭ ᱵᱟᱹᱭ ᱛᱮ ᱟᱢ ᱭᱟ᱾ ᱪᱚᱥᱢᱟ ᱟᱢ ᱦᱚᱨᱚᱜ ᱦᱟᱛᱟᱲ ᱛᱮ ᱛᱷᱤᱨ ᱠᱚᱜ ᱢᱮ, ᱱᱚᱰᱮ ᱛᱤᱸᱜᱩ ᱛᱷᱤᱨ ᱠᱚᱜ ᱢᱮ᱾ ᱢᱟᱱᱮ ᱧᱮᱞ ᱵᱤᱱ ᱵᱚᱭᱦᱟ, ᱟᱹᱵᱤᱱ ᱡᱮ ᱜᱮᱥ ᱵᱟᱹᱞᱤᱧ ᱟᱹᱜᱩᱣᱟᱜ ᱵᱤᱱ ᱛᱮ ᱱᱚᱝᱠᱟ ᱵᱤᱱ ᱨᱟᱹᱜᱤᱜ ᱠᱟᱱᱟ᱾ ᱦᱳᱭ᱾ ᱱᱚᱣᱟ ᱜᱚᱭᱴᱷᱟ ᱜᱮ, ᱱᱚᱣᱟ ᱜᱚᱭᱴᱷᱟ ᱜᱮ ᱛᱤᱱᱟᱹᱜ ᱠᱷᱚᱨᱪᱚ ᱠᱟᱛᱮ, ᱛᱤᱱᱟᱹᱜ ᱦᱟᱨᱠᱮᱛ ᱛᱮ ᱱᱚᱣᱟ ᱜᱚᱭᱴᱷᱟ ᱟᱹᱵᱤᱱ ᱴᱷᱮᱱ ᱥᱮᱴᱮᱨ ᱠᱟᱱᱟ, ᱟᱹᱵᱤᱱ ᱵᱤᱱ ᱵᱟᱲᱟᱭᱟ? ᱪᱮᱫ ᱨᱮᱱᱟᱜ ᱚᱱᱠᱟ ᱫᱚᱵᱤᱱ ᱦᱟᱨᱠᱮᱛ ᱠᱟᱱᱛᱮ? ᱱᱚᱣᱟ ᱜᱚᱭᱴᱷᱟ ᱫᱚ ᱪᱮᱫ ᱟᱹᱵᱤᱱ ᱵᱤᱱ ᱩᱰᱩᱠ ᱠᱟᱜᱼᱟ ᱥᱮ? ᱵᱟ, ᱦᱟᱨᱠᱮᱛᱚᱜ ᱠᱟᱱ ᱫᱚᱵᱤᱱ᱾ ᱟᱨᱦᱚᱸ ᱮᱴᱟᱜᱟᱜ ᱮ ᱨᱚᱲᱟ᱾ ᱟᱨ ᱧᱮᱞ ᱵᱤᱱ ᱵᱟᱹᱵᱩ ᱦᱚᱲ, ᱱᱚᱣᱟ ᱜᱚᱭᱴᱷᱟ ᱫᱚ ᱟᱹᱞᱤᱧ ᱫᱚ ᱵᱟᱹᱞᱤᱧ ᱩᱰᱩᱠ ᱟᱠᱟᱫᱼᱟ᱾ ᱟᱫᱚ? ᱟᱹᱞᱤᱧ ᱞᱤᱧ ᱩᱰᱩᱠ ᱦᱚᱪᱚ ᱟᱠᱟᱫ ᱠᱚᱣᱟ᱾ ᱦᱳᱭ, ᱩᱰᱩᱠ ᱦᱚᱪᱚ ᱟᱠᱟᱫ ᱠᱚᱣᱟ ᱵᱤᱱ, ᱚᱱᱟ ᱫᱚᱞᱤᱧ ᱵᱟᱰᱟᱭ ᱜᱮᱭᱟ᱾ ᱧᱮᱞ ᱢᱮ ᱵᱟᱹᱵᱩ, ᱦᱮᱸ᱾ ᱱᱮᱛᱟᱨ ᱢᱟ ᱥᱤᱛᱩᱝ ᱫᱤᱱ ᱠᱟᱱᱟ᱾ ᱦᱳᱭ᱾ ᱢᱤᱫᱴᱮᱱ ᱜᱟᱱ ᱦᱚᱸ ᱵᱟᱹᱫᱽ ᱥᱮᱫ ᱨᱮ ᱜᱷᱟᱥ ᱵᱟᱢ ᱧᱟᱢᱟ, ᱡᱷᱚᱛᱚ ᱜᱷᱟᱥ ᱥᱤᱛᱩᱝ ᱛᱮ ᱜᱚᱡ ᱪᱟᱵᱟ ᱟᱠᱟᱱᱟ᱾ ᱦᱳᱭ, ᱚᱱᱟ ᱫᱚᱧ ᱵᱟᱰᱟᱭ ᱜᱮᱭᱟ᱾ ᱦᱳᱭ, ᱩᱱᱠᱩ ᱰᱟᱹᱝᱨᱤ ᱠᱟᱰᱟ ᱛᱤᱱᱟᱹᱜ ᱦᱟᱨᱠᱮᱛ ᱛᱮ ᱫᱟᱜ ᱧᱩ ᱠᱟᱛᱮ, ᱥᱟᱦᱲᱟ ᱥᱟᱠᱟᱢ ᱛᱩᱭᱩ ᱟᱹᱜᱩ ᱠᱟᱛᱮ, ᱚᱱᱟ ᱠᱚ ᱡᱚᱢ ᱦᱚᱪᱚ ᱠᱟᱛᱮ ᱞᱮ ᱤᱡ ᱦᱚᱪᱚᱭᱮᱫ ᱠᱚ ᱛᱟᱦᱮᱸᱫ᱾ ᱚᱱᱟ ᱛᱮᱞᱮ ᱞᱟᱹᱭᱟ, ᱱᱤᱭᱟᱹ ᱜᱚᱭᱴᱷᱟ ᱛᱮᱜᱮ ᱪᱚᱸᱫᱟ ᱵᱟᱥᱟᱝ ᱯᱮ ᱟᱨ ᱱᱟᱭ ᱨᱮ ᱱᱟᱯᱟᱭ ᱨᱮ ᱵᱟᱲᱮ ᱛᱟᱦᱮᱸ ᱠᱚᱜ ᱯᱮ᱾ ᱮ ᱥᱟᱨ, ᱟᱹᱵᱤᱱ ᱞᱟᱹᱭ ᱵᱤᱱ ᱢᱟᱥᱮ, ᱟᱞᱮ ᱚᱱᱟ ᱜᱮᱥ ᱞᱮ ᱡᱩᱞᱮᱫ ᱛᱟᱦᱮᱸ ᱫᱚ ᱢᱤᱫ ᱪᱟᱸᱫᱚ ᱵᱟᱨ ᱪᱟᱸᱫᱚ, ᱟᱨ ᱱᱚᱣᱟ ᱜᱚᱭᱴᱷᱟ ᱢᱟ ᱢᱤᱫ ᱫᱤᱱ ᱠᱷᱟᱱ ᱜᱮ ᱪᱟᱵᱟᱜᱼᱟ, ᱟᱫᱚ ᱪᱤᱠᱟᱹᱛᱮ ᱩᱱᱟᱹᱜ ᱫᱤᱱ ᱫᱚᱞᱮ ᱪᱚᱸᱫᱟᱭᱟ? ᱟᱫᱚ ᱟᱯᱮ ᱫᱚ ᱚᱱᱠᱟ ᱟᱠᱟᱞᱤᱭᱟᱹ ᱞᱮᱠᱟ ᱴᱷᱮᱠᱟ ᱫᱚ ᱚᱠᱚᱭ ᱵᱷᱮᱡᱟ ᱟᱠᱟᱫ ᱯᱮᱭᱟ? ᱟᱫᱚ ᱛᱤᱱᱟᱹᱜ ᱞᱮ ᱴᱷᱮᱠᱟᱣᱟ, ᱛᱤᱱᱟᱹᱜ ᱟᱛᱮ? ᱛᱤᱱᱟᱹᱜ ᱠᱟᱛᱮ? ᱦᱳᱭ᱾ ᱢᱟᱛᱨᱚ ᱢᱤᱫ ᱫᱤᱱ ᱨᱮ ᱢᱤᱫᱴᱟᱝ᱾ ᱢᱤᱫᱴᱟᱝ ᱜᱚᱭᱴᱷᱟ ᱠᱷᱟᱱ ᱜᱮ ᱢᱚᱬᱮ ᱜᱩᱦᱲᱤ ᱫᱟᱠᱟ ᱤᱥᱤᱱᱚᱜᱼᱟ᱾ ᱢᱤᱫᱴᱟᱝ ᱜᱚᱭᱴᱷᱟ ᱠᱷᱟᱱ ᱜᱮ ᱱᱚᱣᱟ ᱟᱹᱛᱩ ᱡᱟᱠᱟᱛ ᱨᱮᱱ ᱦᱚᱲ ᱩᱛᱩ ᱤᱥᱤᱱᱚᱜᱼᱟ᱾ ᱤᱱᱟᱹ ᱩᱛᱩ ᱛᱮᱜᱮ ᱠᱚ ᱡᱚᱢ ᱠᱩᱲᱟᱹᱜᱼᱟ᱾ ᱢᱤᱫᱴᱟᱝ ᱜᱚᱭᱴᱷᱟ ᱛᱮᱜᱮ, ᱢᱤᱫᱴᱟᱝ ᱜᱚᱭᱴᱷᱟ ᱛᱮᱜᱮ ᱢᱤᱫ ᱫᱤᱱ ᱫᱚ ᱟᱨᱟᱢ ᱥᱮ ᱪᱟᱞᱟᱜᱼᱟ᱾ ᱟᱨᱟᱢ ᱥᱮ ᱪᱟᱞᱟᱜᱼᱟ᱾ ᱦᱮᱸ ᱥᱟᱨ, ᱱᱚᱣᱟ ᱜᱚᱭᱴᱷᱟ ᱢᱟ ᱦᱩᱰᱤᱧ ᱦᱩᱰᱤᱧ ᱧᱮᱞᱚᱜ ᱠᱟᱱᱟ, ᱩᱱᱟᱹᱜ ᱯᱟᱣᱟᱨ ᱥᱮ? ᱯᱟᱣᱟᱨ ᱢᱟᱱᱮ ᱯᱟᱣᱟᱨ ᱠᱷᱚᱱ ᱦᱚᱸ ᱯᱟᱣᱟᱨ ᱵᱟᱹᱲᱛᱤ ᱢᱮᱱᱟᱜᱼᱟ ᱱᱚᱣᱟ ᱨᱮᱫᱚ᱾ ᱠᱩᱭᱞᱟᱹ ᱠᱷᱚᱱ ᱦᱚᱸ ᱟᱨᱦᱚᱸ ᱯᱟᱣᱟᱨ᱾ ᱱᱚᱣᱟ ᱥᱟᱨ, ᱱᱚᱣᱟ ᱤᱭᱟᱹ ᱵᱟᱝ, ᱵᱟᱝ, ᱚᱱᱟ ᱠᱚᱫᱚ ᱟᱹᱵᱤᱱ ᱫᱚ ᱚᱠᱟᱱᱟᱜ ᱵᱟᱹᱵᱤᱱ ᱟᱹᱜᱩ ᱟᱠᱟᱫᱼᱟ, ᱱᱚᱣᱟ ᱵᱤᱱ ᱤᱫᱤ ᱠᱚᱫᱚ ᱵᱟᱝ᱾ ᱮ ᱦᱤᱞᱤ, ᱮ ᱦᱤᱞᱤ, ᱟᱨ ᱟᱹᱞᱤᱧ ᱤᱫᱤᱭᱟ ᱵᱟᱠᱷᱟᱱ ᱟᱨ ᱫᱩᱥᱨᱟ ᱵᱟᱹᱞᱤᱧ ᱟᱹᱜᱩ ᱦᱚᱴᱚ ᱠᱟᱜᱼᱟ ᱜᱚᱭᱴᱷᱟ᱾ ᱟᱨ ᱜᱚᱭᱴᱷᱟ ᱠᱚᱫᱚ ᱫᱚᱨᱠᱟᱨ ᱵᱟᱝ, ᱦᱟᱞᱟᱝ ᱤᱧ ᱪᱟᱞᱟᱜᱼᱟ᱾ ᱮ ᱜᱚ, ᱜᱟᱯᱟ ᱠᱷᱚᱱ ᱜᱩᱨᱤᱡ ᱟᱹᱜᱩᱭ ᱢᱮ, ᱛᱟᱯᱟᱠ ᱛᱮ ᱯᱤᱴᱷᱟᱹᱧ ᱵᱮᱱᱟᱣᱟ᱾ ᱮᱱ ᱨᱮᱦᱚᱸ ᱱᱩᱠᱤᱱ ᱜᱮᱥ ᱛᱤᱧ ᱫᱚ ᱫᱚᱨᱠᱟᱨ ᱵᱟᱝᱟ, ᱟᱨ ᱟᱹᱵᱤᱱ ᱟᱹᱜᱩ ᱵᱟᱝᱟ, ᱟᱨ ᱚᱱᱞᱟᱭᱤᱱ ᱵᱟᱝᱟ, ᱪᱮᱛᱟᱱ ᱚᱯᱷᱤᱥᱚᱨ ᱴᱷᱮᱱ ᱠᱷᱚᱵᱚᱨ ᱥᱮᱴᱮᱨ ᱦᱩᱭᱮᱱᱟ, ᱱᱚᱰᱮ ᱠᱷᱚᱱ ᱜᱮᱥ ᱞᱤᱧ ᱤᱫᱤᱭᱟ᱾ ᱡᱟᱦᱟᱸ ᱚᱯᱷᱤᱥᱚᱨ ᱜᱮ ᱥᱮᱴᱮᱨ ᱟᱯᱮ ᱠᱟᱛᱷᱟ ᱵᱩᱡᱷᱟᱹᱣ ᱵᱤᱱ, ᱧᱮᱞ ᱵᱤᱱ, ᱠᱷᱚᱵᱚᱨ ᱡᱚᱠᱷᱚᱱ ᱪᱮᱛᱟᱱ ᱚᱯᱷᱤᱥᱚᱨ ᱴᱷᱮᱱ ᱥᱮᱴᱮᱨ ᱠᱟᱱᱟ, ᱦᱳᱭ᱾ ᱚᱱᱟ ᱫᱚ ᱠᱮᱱᱥᱮᱞ ᱜᱚᱫ ᱠᱟᱜ ᱵᱤᱱ ᱥᱮ᱾ ᱠᱮᱱᱥᱮᱞ ᱫᱚ ᱵᱟᱝ ᱜᱟᱱᱚᱜᱼᱟ᱾ ᱮ ᱥᱟᱨ, ᱮ ᱥᱟᱨ, ᱦᱮᱸ? ᱡᱟᱦᱟᱸ ᱜᱮ ᱯᱩᱭᱥᱟᱹ ᱢᱟᱢ ᱥᱟᱵ ᱦᱩᱭ ᱟᱠᱟᱫ ᱛᱟᱢᱟ, ᱦᱳᱭ᱾ ᱟᱫᱚ ᱞᱟᱝ ᱵᱟᱜᱟᱜᱼᱟ᱾ ᱵᱟᱜᱟᱜ ᱟᱞᱟᱝ᱾ ᱦᱳᱭ, ᱚᱱᱟ ᱢᱟ ᱟᱠᱚᱣᱟᱜ ᱠᱟᱱ ᱜᱮ ᱛᱟᱦᱮᱱᱟ, ᱟᱠᱚ ᱴᱷᱮᱱ ᱛᱟᱦᱮᱸ ᱦᱚᱪᱚᱱᱚᱜ ᱥᱮ᱾ ᱟᱫᱚ ᱟᱨ 200 ᱜᱟᱱ ᱞᱟᱝ ᱠᱚᱭ ᱛᱟᱨᱟ ᱠᱮᱠᱤᱱᱟ, ᱜᱚᱭᱴᱷᱟ ᱟᱹᱰᱤ ᱦᱟᱨᱠᱮᱛ ᱠᱟᱛᱮ ᱞᱟᱝ ᱦᱟᱞᱟᱝ ᱟᱠᱟᱫ ᱛᱟᱦᱮᱸᱫ᱾ ᱦᱚᱸ, ᱟᱹᱞᱤᱧ 200 ᱜᱟᱱ ᱫᱚᱞᱤᱧ ᱮᱢᱚᱜ ᱩᱛᱟᱹᱨᱟᱜ ᱜᱮᱭᱟ᱾ ᱪᱮᱫᱟᱜ ᱥᱮ ᱟᱹᱰᱤ ᱫᱤᱱ ᱯᱚᱨᱮ ᱢᱟᱱᱮ ᱜᱚᱭᱴᱷᱟ ᱵᱤᱱ ᱟᱹᱜᱩ ᱟᱠᱟᱫ ᱞᱤᱧᱟ ᱦᱟᱞᱟᱝ ᱦᱟᱞᱟᱝ ᱠᱟᱛᱮᱫ, ᱚᱱᱟ ᱦᱚᱸ ᱮᱢᱚᱜ ᱜᱮᱭᱟᱞᱤᱧ᱾ ᱵᱟᱝ, ᱟᱫᱚ ᱵᱟᱹᱞᱤᱧ ᱞᱟᱹᱭᱮᱜᱼᱟ, ᱮᱢᱚᱜ ᱜᱮᱭᱟᱞᱤᱧ ᱢᱟᱱᱮ ᱮᱢᱚᱜ ᱜᱮᱭᱟᱞᱤᱧ᱾ ᱟᱨ ᱟᱞᱮ ᱥᱮᱫ ᱨᱮ ᱜᱚᱭᱴᱷᱟ ᱵᱟᱹᱪᱩᱜ ᱟᱹᱱᱤᱡ᱾ ᱵᱟ, ᱦᱟᱸᱰᱮ ᱰᱟᱹᱝᱨᱤ ᱜᱚᱲᱟ ᱪᱟᱞᱟᱜ ᱵᱤᱱ ᱥᱮ, ᱛᱤᱱᱟᱹᱜ ᱜᱚᱭᱴᱷᱟ ᱜᱟᱫᱟ ᱜᱟᱫᱟ ᱞᱮ ᱫᱚᱦᱚ ᱟᱠᱟᱫ᱾ ᱦᱚᱸ, ᱦᱚᱸ, ᱦᱚᱸ᱾ ᱮ, ᱥᱩᱠᱫᱟᱹ, ᱟᱸᱡᱚᱢ ᱠᱮᱫ ᱞᱟᱝ ᱠᱤᱱ ᱵᱟ? ᱡᱚᱛᱚᱣᱟᱜ ᱛᱤᱧ ᱵᱟᱲᱟᱭ ᱦᱩᱭ ᱠᱮᱜᱼᱟ, ᱵᱟᱜᱟᱣ ᱜᱮ ᱵᱷᱟᱹᱜᱤᱭᱟ᱾ ᱟᱫᱚ ᱪᱮᱫ ᱮᱢ ᱛᱤᱸᱜᱩ ᱟᱠᱟᱱᱟ? ᱫᱟᱹᱲ ᱢᱮ! ᱧᱮᱞ ᱠᱮᱫ ᱠᱤᱱᱟ, ᱩᱱᱠᱤᱱ ᱡᱟᱞ ᱪᱟᱴᱟᱜ ᱪᱚᱛᱚ, ᱩᱱᱠᱤᱱ ᱠᱤᱱ ᱫᱟᱹᱲ ᱠᱮᱜᱼᱟ᱾ ᱵᱟᱝ ᱫᱚ ᱜᱮᱥ ᱠᱤᱱ ᱥᱟᱵᱟ ᱟᱹᱜᱩᱣᱟᱜ ᱞᱟᱝ, ᱯᱩᱭᱥᱟᱹ ᱛᱮᱫ ᱠᱤᱱ ᱜᱮᱰᱟ ᱠᱮᱫ ᱞᱟᱝ ᱛᱮᱠᱤᱱ ᱫᱟᱹᱲ ᱠᱮᱜᱼᱟ᱾ ᱮ ᱜᱚ, ᱟᱫᱚ ᱪᱮᱫ ᱮᱢ ᱢᱮᱱᱟ? ᱤᱧᱤᱧ ᱢᱮᱱᱟ ᱪᱮᱫ ᱪᱚᱝ, ᱯᱟᱪᱮ ᱜᱮᱥ ᱱᱟᱜ ᱠᱤᱱ ᱟᱹᱜᱩ ᱠᱟᱜᱼᱟ᱾ ᱚᱱᱟ ᱠᱷᱟᱹᱛᱤᱨ ᱦᱟᱱᱟ ᱢᱟᱲᱟᱝ ᱨᱮ ᱯᱩᱭᱥᱟᱹ ᱠᱚ ᱩᱰᱩᱠᱟᱜ ᱠᱤᱱᱟ᱾ ᱟᱢ ᱫᱮᱠᱷᱟᱣ ᱜᱚᱫᱟ ᱪᱮᱫ? ᱭᱟ ᱦᱳᱭ, ᱤᱧᱤᱧ ᱞᱟᱹᱭᱟ ᱪᱚᱝ ᱜᱮᱥ ᱱᱟᱜ ᱠᱤᱱ ᱟᱹᱜᱩ ᱠᱟᱜᱼᱟ ᱯᱟᱪᱮᱫ, ᱚᱱᱟᱛᱮ ᱯᱩᱭᱥᱟᱹ ᱠᱚ ᱮᱢ ᱠᱟᱛᱮ ᱟᱫᱚ ᱚᱱᱟ ᱜᱮᱥ ᱠᱚ ᱫᱚᱦᱚ ᱠᱟᱛᱮ ᱱᱟᱦᱟᱜ ᱟᱫᱚ ᱡᱟᱜᱮ ᱧᱩᱛᱩᱢ ᱫᱚᱥ ᱠᱚ ᱠᱤᱱ ᱨᱩᱣᱟᱹᱲ ᱠᱚᱜᱼᱟ᱾ ᱢᱮᱱᱠᱷᱟᱱ ᱚᱠᱚᱭ ᱵᱟᱲᱟᱭ ᱛᱟᱦᱮᱸᱫ ᱦᱟᱱᱮ ᱜᱮᱥ ᱵᱚᱫᱚᱞ ᱫᱚ ᱱᱟᱦᱟᱜ ᱜᱚᱭᱴᱷᱟ ᱠᱤᱱ ᱟᱹᱜᱩ ᱠᱟᱜᱼᱟ ᱢᱮᱱᱛᱮ᱾ ᱮ ᱜᱚ, ᱥᱟᱹᱨᱤ ᱜᱮ ᱞᱟᱹᱭ ᱢᱮ ᱢᱟᱥᱮ, ᱜᱮᱥ ᱫᱚ ᱵᱟᱝ ᱠᱟᱱᱟ ᱥᱮ? ᱮ ᱜᱚ, ᱭᱟ, ᱤᱧ ᱦᱚᱸ ᱯᱟᱨᱟ ᱚᱱᱟ ᱪᱤᱱᱛᱟᱹ ᱨᱮᱜᱮ ᱢᱮᱱᱟᱜ ᱟᱠᱟᱫᱤᱧᱟ, ᱩᱱᱠᱤᱱ ᱡᱚᱠᱷᱚᱱ ᱠᱤᱱ ᱞᱟᱹᱭ ᱠᱮᱭᱟ᱾